ᱚᱱᱟ ᱵᱟᱹᱲᱤᱛᱚ ᱥᱮᱫ ᱮᱱ ᱠᱟᱛᱮ ᱡᱟᱦᱟᱸ ᱫᱚ ᱢᱟᱹᱡᱷᱤ ᱢᱟᱰᱚᱞᱤ ᱵᱚᱱ ᱢᱮᱛᱟᱜ ᱠᱟᱱᱟ, ᱚᱱᱟ ᱜᱚᱱᱚᱝ ᱯᱚᱱ ᱠᱚ ᱮᱢ ᱪᱟᱯᱟᱞ, ᱚᱱᱟ ᱫᱚ ᱪᱮᱫ ᱠᱟᱱᱟ, ᱪᱮᱫᱟᱜ ᱠᱟᱱᱟ, ᱚᱠᱚᱭ ᱟᱠᱟ ᱫᱷᱟᱨᱮ ᱠᱚ ᱫᱩᱲᱩᱵᱼᱟ? ᱡᱩᱫᱤ ᱫᱤᱥᱚᱢ ᱦᱚᱲ ᱞᱟᱹᱜᱤᱫ ᱱᱤᱭᱟᱹ ᱠᱩᱠᱞᱤ ᱠᱟᱱᱟ ᱠᱷᱟᱡ, ᱡᱩᱫᱤ ᱥᱚᱫᱚᱨ᱾ ᱱᱚᱣᱟ ᱢᱟᱹᱱᱞᱟᱹ ᱡᱟᱦᱟᱸ ᱵᱟᱭᱚᱜ ᱫᱚ, ᱱᱚᱣᱟ ᱪᱷᱟᱢᱰᱟ ᱞᱟᱛᱟᱨ ᱨᱮ ᱡᱟᱦᱟᱸ ᱠᱤᱱ ᱫᱩᱲᱩᱵ ᱫᱚ ᱵᱟᱨᱭᱟ ᱢᱟᱹᱡᱷᱤ, ᱚᱠᱟ ᱥᱮᱫ ᱥᱟᱢᱟᱝ ᱠᱟᱛᱮ ᱠᱤᱱ ᱫᱩᱲᱩᱵᱼᱟ, ᱚᱠᱚᱭ ᱚᱠᱟ ᱫᱷᱟᱨᱮ ᱛᱟᱦᱮᱱᱟ, ᱠᱩᱲᱤ ᱫᱷᱚᱨᱚᱵ ᱚᱠᱟ ᱫᱷᱟᱨᱮ ᱠᱚ ᱛᱟᱦᱮᱱᱟ, ᱠᱚᱲᱟ ᱛᱚᱨᱚᱵ ᱚᱠᱟ ᱫᱷᱟᱨᱮ ᱠᱚ ᱛᱟᱦᱮᱱᱟ, ᱠᱩᱲᱤ ᱨᱮᱱ ᱢᱟᱹᱡᱷᱤ ᱦᱟᱲᱟᱢ ᱚᱠᱟ ᱫᱷᱟᱨᱮᱭ ᱛᱟᱦᱮᱱᱟ ᱟᱨ ᱠᱚᱲᱟ ᱨᱮᱱ ᱢᱟᱹᱡᱷᱤ ᱦᱟᱲᱟᱢ ᱚᱠᱟ ᱫᱷᱟᱨᱮᱭ ᱛᱟᱦᱮᱱᱟ᱾ ᱠᱩᱲᱤᱭᱟᱜ ᱰᱤ ᱵᱟᱲᱜᱮ ᱨᱮᱜᱮ ᱠᱩᱲᱤᱭᱟᱜ ᱡᱟᱦᱟᱸᱭ ᱵᱟᱯᱞᱟ ᱠᱚ ᱦᱮᱡ ᱟᱠᱟᱱ ᱫᱚ, ᱚᱸᱰᱮ ᱩᱱᱤ ᱢᱟᱹᱡᱷᱤ ᱦᱟᱲᱟᱢᱟᱜ ᱰᱤ ᱵᱟᱲᱜᱮ ᱨᱮᱜᱮ ᱱᱚᱣᱟ ᱯᱷᱟᱨᱯᱟᱹᱛᱤ ᱨᱟᱹᱯᱩᱫᱚᱜ ᱠᱟᱱᱟ᱾ ᱪᱮᱫ ᱛᱮᱠᱤᱱ ᱨᱟᱹᱯᱩᱫᱟ ᱯᱷᱟᱨᱯᱟᱹᱛᱤ? ᱟᱪᱪᱷᱟ, ᱱᱚᱰᱮ ᱢᱤᱫᱴᱮᱱ ᱠᱩᱠᱞᱤᱧ ᱞᱟᱹᱭᱟ, ᱱᱚᱰᱮ ᱡᱟᱦᱮᱨ ᱫᱟᱨᱮ ᱨᱚᱦᱚᱭᱟᱭ, ᱚᱠᱚᱭ ᱨᱚᱦᱚᱭᱟᱭ ᱯᱳᱭᱞᱳ? ᱱᱚᱣᱟ ᱥᱟᱵ ᱠᱟᱛᱮ ᱫᱚ ᱟᱵᱚᱣᱟᱜ ᱫᱚ ᱵᱟᱨᱭᱟ, ᱢᱤᱫᱴᱟᱝ ᱫᱚ ᱱᱩᱭᱟᱜ ᱥᱟᱹᱨᱤ ᱫᱷᱚᱨᱚᱢ ᱡᱟᱦᱮᱨ ᱫᱟᱨᱮ ᱵᱟᱯᱫᱷᱚᱱ, ᱟᱨ ᱢᱤᱫ ᱦᱚᱲ ᱞᱟᱹᱭᱟ ᱡᱮ ᱥᱟᱨᱱᱟ ᱫᱟᱨᱮ ᱵᱟᱯᱫᱷᱚᱱ᱾ ᱱᱚᱣᱟ ᱠᱤ ᱦᱩᱭᱩᱜᱼᱟ? ᱵᱟᱝ ᱦᱩᱭᱩᱜᱼᱟ᱾ ᱮᱠᱫᱚᱢ᱾ ᱫᱷᱟᱹᱨᱛᱤ ᱨᱮᱱᱟᱜ ᱟᱵᱚᱣᱟᱜ ᱥᱟᱹᱨᱤ ᱫᱷᱚᱨᱚᱢ ᱨᱮᱱᱟᱜ ᱡᱟᱦᱟᱸ ᱢᱟᱹᱡᱷᱤ ᱥᱤᱥᱴᱮᱢ ᱨᱮᱱᱟᱜ ᱡᱟᱦᱟᱸ ᱛᱤᱱᱟᱹᱜ ᱠᱟᱹᱢᱤ ᱦᱚᱨᱟ ᱢᱮᱱᱟᱜ ᱫᱚ, ᱞᱚᱴᱟ ᱫᱟᱜ ᱫᱚᱲᱚᱢ ᱨᱮᱱ ᱚᱛᱷᱚᱨᱤᱴᱤ ᱫᱚ ᱢᱟᱹᱡᱷᱤ ᱦᱟᱲᱟᱢ ᱠᱟᱱᱟᱭ᱾ ᱯᱟᱨᱜᱟᱱᱟ ᱵᱟᱵᱟ ᱫᱚ ᱞᱚᱴᱟ ᱫᱟᱜ ᱵᱟᱭ ᱫᱚᱲᱚᱢ ᱫᱟᱲᱮᱭᱟᱜᱼᱟ᱾ ᱟᱪᱪᱷᱟ᱾ ᱯᱟᱨᱜᱟᱱᱟ ᱵᱤᱪᱟᱹᱨ ᱨᱮ ᱛᱟᱦᱮᱱ ᱨᱮᱦᱚᱸ ᱢᱟᱹᱡᱷᱤ ᱦᱟᱲᱟᱢᱟᱜ ᱢᱟᱹᱡᱷᱤ ᱥᱟᱵ ᱠᱟᱛᱮ ᱢᱟᱹᱡᱷᱤ ᱦᱟᱲᱟᱢ ᱞᱚᱴᱟ ᱫᱟᱜ ᱮ ᱫᱚᱲᱚᱢᱟ᱾ ᱟᱵᱚ ᱠᱚ ᱛᱟᱞᱟᱨᱮ ᱟᱵᱚ ᱮᱴᱟᱜ ᱟᱹᱫᱤᱵᱟᱹᱥᱤ ᱢᱚᱫᱽᱫᱷᱮ 700ᱴᱤ ᱞᱮᱠᱟ ᱡᱟᱹᱛᱤ ᱢᱮᱱᱟᱜ ᱵᱚᱱᱟ᱾ ᱟᱹᱫᱤᱵᱟᱹᱥᱤ ᱢᱩᱫᱽᱨᱮ ᱛᱟᱨ ᱢᱚᱫᱽᱫᱷᱮ ᱠᱟᱱᱟ ᱥᱟᱱᱛᱟᱞ᱾ ᱮᱴᱟᱜ ᱟᱹᱫᱤᱵᱟᱹᱥᱤ ᱫᱚ ᱧᱩᱛᱩᱢ ᱵᱟᱹᱧ ᱞᱟᱹᱭᱟ, ᱥᱩᱫᱷᱩ ᱞᱟᱹᱭᱟ ᱢᱩᱱᱰᱟ ᱠᱚ ᱥᱟᱞᱟᱜ᱾ ᱮᱵᱟᱨ ᱡᱩᱫᱤ ᱢᱤᱫᱴᱮᱱ ᱡᱩᱫᱤ ᱫᱷᱚᱨᱚᱢ ᱚᱠᱚᱭ ᱠᱚᱫᱚ ᱠᱟᱹᱴᱤᱡ ᱠᱚ ᱞᱟᱹᱭ ᱞᱟᱹᱜᱤᱫᱚᱜ ᱠᱟᱱ ᱛᱟᱦᱮᱸᱫ ᱟᱹᱫᱤᱵᱟᱹᱥᱤ ᱥᱮ ᱥᱟᱨᱱᱟ, ᱟᱹᱫᱤᱵᱟᱹᱥᱤ ᱵᱟᱫ ᱠᱟᱛᱮ ᱟᱹᱫᱤᱵᱟᱹᱥᱤ ᱫᱷᱚᱨᱚᱢ, ᱥᱟᱨᱱᱟ ᱫᱷᱚᱨᱚᱢ ᱡᱩᱫᱤ ᱵᱚᱱ ᱞᱟᱹᱭᱚᱜ ᱠᱷᱟᱱ, ᱱᱚᱰᱮ ᱡᱩᱫᱤ ᱢᱩᱱᱰᱟᱹ ᱠᱚ ᱥᱟᱞᱟᱜ ᱡᱩᱫᱤ ᱵᱟᱯᱞᱟ ᱵᱚᱱ ᱫᱩᱲᱩᱵᱼᱟ, ᱱᱚᱜᱼᱚᱭ ᱡᱩᱫᱤ ᱯᱩᱵ ᱱᱟᱠᱷᱟ, ᱯᱚᱥᱪᱤᱢ ᱱᱟᱠᱷᱟ, ᱩᱱᱠᱩ ᱫᱚ ᱡᱟᱦᱮᱨ ᱫᱟᱨᱮ ᱠᱚ ᱞᱟᱹᱭᱟ, ᱥᱟᱹᱨᱤ ᱫᱷᱚᱨᱚᱢ᱾ ᱠᱟᱛᱷᱟ ᱨᱮᱱᱟᱜ ᱡᱩᱫᱤ ᱫᱷᱚᱨᱚᱢ ᱡᱩᱫᱤ ᱢᱤᱫᱴᱮᱱ ᱜᱮ ᱠᱷᱟᱱ, ᱠᱟᱛᱷᱟ ᱨᱮᱱᱟᱜ ᱫᱚ ᱥᱟᱹᱨᱤ ᱫᱷᱚᱨᱚᱢ ᱫᱚ ᱵᱟᱹᱧ ᱞᱟᱹᱭᱟ, ᱥᱟᱨᱱᱟ ᱫᱷᱚᱨᱚᱢ ᱜᱮ ᱠᱟᱛᱷᱟ᱾ ᱡᱩᱫᱤ ᱢᱮᱱ ᱠᱟᱛᱮ ᱚᱸᱰᱮ ᱡᱚᱠᱷᱚᱱ ᱛᱚᱯᱚᱞ ᱡᱚᱠᱷᱚᱡ, ᱦᱟᱹᱱᱤ ᱢᱟ ᱥᱟᱨᱱᱟ ᱛᱷᱟᱱ ᱨᱮ ᱵᱚᱸᱜᱟ ᱵᱩᱨᱩᱜᱼᱟᱭ ᱢᱩᱱᱰᱟ ᱠᱚ, ᱟᱨ ᱟᱵᱚ ᱢᱟ ᱥᱟᱹᱨᱤ ᱫᱷᱚᱨᱚᱢ᱾ ᱟᱨ ᱡᱩᱫᱤ ᱢᱤᱫᱴᱮᱱ ᱜᱮ ᱡᱩᱫᱤ ᱫᱷᱚᱨᱚᱢ ᱦᱩᱭ ᱠᱚᱜ ᱛᱟᱵᱚᱱᱟ, ᱥᱮ ᱡᱟᱦᱟᱸ ᱵᱷᱚᱸᱡᱽ ᱫᱤᱥᱚᱢ ᱯᱚᱭᱨᱟᱱᱤ ᱥᱚᱨᱮᱱᱟᱜ ᱠᱟᱛᱷᱟ, ᱯᱚᱭᱨᱟᱱᱤ ᱥᱚᱨᱮᱱ ᱡᱚᱠᱷᱚᱱ ᱡᱟᱢᱟᱭ ᱩᱪᱟᱹᱲᱚᱜ ᱠᱟᱱᱟᱭ ᱥᱚᱢᱵᱷᱚᱵᱚᱛᱚ, ᱯᱚᱭᱨᱟᱱᱤ ᱥᱚᱨᱮᱱ ᱚᱸᱰᱮ ᱫᱤᱥᱚᱢ ᱦᱚᱲ ᱠᱚ ᱡᱟᱣᱨᱟ ᱟᱠᱟᱱᱟ, ᱢᱟᱹᱡᱷᱤ ᱵᱟᱵᱟ ᱠᱚ ᱡᱟᱣᱨᱟ ᱟᱠᱟᱱᱟ, ᱵᱟᱭᱨᱮ ᱢᱟᱹᱡᱷᱤ ᱵᱟᱵᱟ ᱴᱷᱮᱱ ᱜᱮ ᱚᱸᱰᱮ ᱠᱩᱠᱞᱤ ᱫᱚᱦᱚᱭᱮᱫᱟᱭ, ᱤᱧ ᱫᱚ ᱟᱵᱚᱣᱟᱜ ᱫᱷᱚᱨᱚᱢ ᱫᱚ ᱢᱤᱫ ᱜᱮᱛᱟᱵᱚᱱᱟ, ᱯᱚᱭᱨᱟᱱᱤ ᱥᱚᱨᱮᱱᱟᱜ ᱠᱟᱛᱷᱟ ᱞᱮᱠᱟᱛᱮ ᱥᱟᱨᱱᱟ ᱫᱷᱚᱨᱚᱢ ᱦᱚᱲ ᱠᱟᱱᱟ ᱵᱚᱱ, ᱛᱟᱦᱞᱮ ᱤᱧ ᱢᱩᱱᱰᱟᱹ ᱠᱚᱴᱷᱮᱱ ᱱᱤᱛᱚᱜ ᱵᱟᱹᱧ ᱡᱟᱢᱟᱭ ᱫᱟᱲᱮᱭᱟᱜᱼᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱹᱦᱤ᱾ ᱫᱤᱱᱟᱹᱢ ᱫᱤᱱ ᱞᱮᱠᱟᱜᱮ ᱥᱟᱱᱛᱟᱲ ᱠᱚᱣᱟᱜ ᱟᱹᱨᱤᱪᱟᱹᱞᱤ, ᱥᱟᱹᱨᱤ ᱫᱷᱚᱨᱚᱢ, ᱥᱟᱹᱨᱤ ᱫᱷᱚᱨᱚᱢ ᱡᱚᱢᱥᱤᱢ ᱵᱤᱱᱛᱤ ᱤᱫᱤ ᱠᱟᱛᱮ, ᱚᱲᱤᱭᱟ ᱮᱨᱯᱟᱛ, ᱥᱟᱱᱟᱢᱟᱜ ᱵᱟᱦᱟ, ᱢᱟᱜ ᱢᱚᱬᱮ, ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱥᱟᱱᱟᱢᱟᱜ ᱵᱚᱸᱜᱟ ᱵᱩᱨᱩ ᱤᱫᱤ ᱠᱟᱛᱮ ᱚᱲᱤᱭᱟ ᱮᱨᱯᱟᱛ ᱡᱮᱢᱚᱱ ᱠᱩᱠᱞᱤ ᱨᱚᱯᱚᱲ ᱦᱩᱭᱩᱜ ᱠᱟᱱᱟ, ᱱᱚᱝᱠᱟ ᱜᱮ ᱱᱤᱛ ᱦᱚᱸ ᱚᱱᱠᱟ ᱜᱮ ᱠᱩᱠᱞᱤ ᱨᱚᱯᱚᱲᱟ, ᱡᱟᱦᱟᱸᱭ ᱫᱚ ᱟᱵᱚ ᱵᱚᱱ ᱵᱟᱰᱟᱭᱟ ᱥᱩᱫᱷᱩ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱ ᱯᱨᱚᱵᱚᱠᱛᱟ ᱥᱮ ᱨᱩᱯᱚᱠᱟᱨ ᱫᱚ ᱥᱚᱭᱚᱝ ᱞᱟᱹᱭ ᱞᱮᱠᱷᱟᱱ ᱫᱚ ᱠᱚᱢᱚᱜᱼᱟ᱾ ᱱᱚᱰᱮ ᱟᱹᱰᱤ ᱢᱟᱨᱟᱝ ᱚᱱᱚᱞᱤᱭᱟᱹ ᱠᱟᱱ ᱛᱟᱵᱚᱱᱟᱭ᱾ ᱟᱵᱚ ᱵᱚᱨᱫᱷᱚᱢᱟᱱ ᱤᱭᱩᱱᱤᱵᱷᱟᱨᱥᱤᱴᱤ ᱢᱮᱱᱟᱜᱼᱟ, ᱯᱩᱨᱩᱞᱤᱭᱟ, ᱢᱮᱫᱤᱱᱤᱯᱩᱨ ᱮᱵᱚᱝ ᱵᱟᱸᱠᱩᱲᱟ ᱢᱮᱱᱟᱜᱼᱟ᱾ ᱯᱩᱱᱭᱟ ᱤᱭᱩᱱᱤᱵᱷᱟᱨᱥᱤᱴᱤ ᱨᱮ ᱜᱩᱨᱩ ᱵᱟᱵᱟᱣᱟᱜ ᱯᱩᱱᱭᱟ ᱯᱩᱛᱷᱤ ᱥᱤᱞᱮᱵᱟᱥ ᱨᱮ ᱢᱮᱱᱟᱜ ᱛᱟᱭᱟ᱾ ᱚᱱᱟᱜᱮ ᱟᱹᱰᱤ ᱢᱟᱨᱟᱝ ᱢᱤᱫᱴᱮᱱ ᱮᱱᱮᱢ ᱠᱟᱱ ᱛᱟᱵᱚᱱᱟ ᱥᱟᱱᱛᱟᱲ ᱡᱟᱹᱛᱤ ᱠᱚ ᱞᱟᱹᱜᱤᱫ᱾ ᱱᱚᱝᱠᱟ ᱯᱩᱛᱷᱤ ᱚᱞ ᱟᱠᱟᱫ ᱛᱟᱵᱚᱱᱟ ᱟᱭᱢᱟ, ᱡᱟᱦᱟᱸ ᱫᱚ ᱤᱭᱩᱱᱤᱵᱷᱟᱨᱥᱤᱴᱤ ᱨᱮ ᱥᱤᱞᱮᱵᱟᱥ ᱨᱮ ᱢᱮᱱᱟᱜ ᱛᱟᱵᱚᱱᱟ᱾ ᱟᱨᱦᱚᱸ ᱱᱚᱝᱠᱟ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱨᱮᱱᱟᱜ ᱟᱹᱱ ᱟᱹᱨᱤ ᱥᱮ ᱟᱹᱨᱤᱪᱟᱹᱞᱤ ᱥᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱮᱫ ᱠᱟᱱ ᱛᱟᱵᱚᱱᱟ, ᱪᱮᱫᱟᱜ ᱠᱟᱱ ᱛᱟᱵᱚᱱᱟ, ᱪᱮᱫᱟᱜ ᱵᱚᱱ ᱱᱤᱭᱟᱹ ᱵᱚᱱ ᱯᱷᱚᱞᱳᱭᱟᱵᱚᱱ, ᱪᱮᱫᱟᱜ ᱵᱚᱱ ᱯᱟᱲᱦᱟᱣ ᱟᱵᱚᱱ, ᱟᱨ ᱥᱟᱱᱛᱟᱲ ᱡᱟᱹᱛᱤ ᱛᱟᱦᱚᱞᱮ ᱚᱠᱟ ᱨᱮᱵᱚᱱ ᱛᱟᱦᱮᱱᱟ ᱵᱟᱵᱚ ᱯᱟᱲᱦᱟᱣ ᱞᱮᱱᱠᱷᱟᱱ? ᱱᱚᱝᱠᱟᱱᱟᱜ ᱟᱹᱰᱤ ᱟᱭᱢᱟ ᱠᱟᱹᱢᱤ ᱠᱟᱱ ᱛᱟᱵᱚᱱᱟᱭ᱾ ᱡᱟᱦᱟᱸᱧ ᱢᱮᱱᱫᱟ, ᱢᱤᱫ ᱢᱟᱲᱟᱝ, ᱱᱤᱛᱚᱝ ᱨᱮᱱᱟᱜ ᱡᱩᱜᱽ ᱨᱮᱱᱟᱜ ᱢᱤᱫ ᱢᱟᱲᱟᱝ ᱵᱷᱩᱲᱠᱟᱹ ᱤᱯᱤᱞ ᱵᱚᱸᱜᱟ ᱵᱟᱲᱟᱵᱟᱲᱤ, ᱡᱟᱦᱟᱸ ᱢᱤᱫᱴᱮᱱ ᱠᱟᱛᱷᱟᱧ ᱞᱟᱹᱭᱫᱟ, ᱱᱤᱛ ᱫᱷᱚᱨᱚᱢ ᱜᱩᱨᱩ, ᱥᱟᱹᱨᱤ ᱫᱷᱚᱨᱚᱢ ᱜᱩᱨᱩ ᱵᱟᱵᱟ ᱢᱚᱱ ᱡᱟᱦᱟᱸ ᱟᱠᱷᱟ ᱧᱟᱢ ᱟᱠᱟᱫ ᱛᱟᱵᱚᱱᱟᱭ ᱥᱮ ᱮᱢ ᱞᱟᱹᱠᱛᱤ ᱠᱟᱱ ᱛᱟᱵᱚᱱᱟ, ᱥᱟᱹᱨᱤ ᱫᱷᱚᱨᱚᱢ ᱪᱮᱫ ᱠᱟᱱᱟ, ᱪᱮᱫᱟᱜ ᱠᱟᱱᱟ, ᱢᱤᱫᱴᱮᱱ ᱥᱟᱱᱛᱟᱲ ᱡᱟᱹᱛᱤ ᱮᱠᱫᱚᱢ ᱢᱟᱱᱮ ᱪᱮᱫ ᱤᱧ ᱞᱟᱹᱭᱟ, ᱥᱟᱹᱨᱤ ᱥᱳᱞᱳ ᱠᱚᱞᱟ ᱯᱩᱨᱱᱚ ᱫᱚ ᱢᱟᱱᱮ ᱟᱹᱨᱤᱪᱟᱹᱞᱤ ᱵᱤᱱᱛᱤ ᱵᱟᱠᱷᱮᱲ ᱛᱟᱞᱟᱛᱮ ᱥᱟᱵ ᱛᱚᱞ ᱠᱟᱜ ᱛᱟᱵᱚᱱᱟᱭ᱾ ᱪᱮᱫ ᱠᱟᱱᱟ ᱵᱟᱯᱞᱟ, ᱪᱮᱫ ᱠᱟᱱᱟ ᱵᱷᱟᱸᱰᱟᱱ, ᱪᱮᱫ ᱠᱟᱱᱟ ᱪᱷᱟᱹᱴᱭᱟᱹᱨ, ᱥᱟᱱᱟᱢᱟᱜ ᱠᱤᱱᱛᱩ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ 1995 ᱠᱷᱚᱱ ᱱᱤᱭᱟᱹ ᱵᱤᱱᱛᱤ ᱫᱟᱭ, ᱛᱷᱩᱛᱤ ᱫᱟᱭ᱾ ᱥᱩᱫᱷᱩ ᱟᱵᱚ ᱫᱤᱥᱚᱢ ᱫᱚ ᱵᱟᱝ, ᱵᱷᱟᱨᱚᱛ ᱫᱤᱥᱚᱢ ᱫᱚ ᱵᱟᱝ, ᱵᱷᱟᱨᱚᱛ ᱫᱤᱥᱚᱢ ᱵᱟᱭᱨᱮ ᱦᱚᱸ ᱪᱟᱞᱟᱜ ᱠᱟᱱᱟ, ᱱᱮᱯᱟᱞ ᱨᱮᱦᱚᱸ, ᱵᱟᱝᱞᱟᱫᱮᱥ ᱨᱮᱦᱚᱸ, ᱵᱷᱩᱴᱟᱱ ᱨᱮᱦᱚᱸ, ᱮᱵᱚᱝ ᱵᱷᱟᱨᱚᱛ ᱵᱚᱨᱥᱚ ᱨᱮᱱᱟᱜ ᱟᱭᱢᱟ ᱨᱟᱡᱽᱡᱚ ᱨᱮ, ᱯᱚᱱᱚᱛ ᱨᱮᱜᱮ ᱱᱤᱭᱟᱹ ᱠᱟᱹᱢᱤ ᱦᱚᱨᱟ᱾ ᱟᱨ ᱯᱚᱥᱪᱤᱢ ᱵᱚᱝᱜᱚ ᱛᱟᱢᱟᱢ ᱡᱮᱞᱟ ᱨᱮᱜᱮ, ᱪᱮᱫ ᱞᱟᱹᱭᱟᱹᱧ, ᱡᱮᱞᱟ ᱟᱨ ᱵᱞᱚᱠ ᱠᱚᱨᱮ ᱫᱚ ᱠᱟᱹᱢᱤ ᱟᱭᱢᱟ ᱦᱩᱭᱩᱜ ᱠᱟᱱᱟ᱾ ᱱᱤᱭᱟᱹ ᱨᱮᱱᱟᱜ ᱵᱷᱤᱰᱤᱭᱳ ᱥᱟᱱᱛᱟᱲᱤ ᱴᱩᱰᱮ ᱛᱟᱞᱟ ᱵᱮᱥ ᱟᱠᱟᱫ ᱛᱟᱵᱚᱱᱟ᱾ ᱮᱵᱚᱝ ᱱᱚᱝᱠᱟᱱᱟᱜ ᱠᱟᱛᱷᱟ ᱡᱟᱦᱟᱸ ᱪᱟᱞᱟᱣ ᱠᱟᱛᱮ ᱟᱵᱚ ᱥᱟᱱᱟᱢ ᱦᱚᱲᱜᱮ ᱟᱯᱟᱱ ᱟᱹᱯᱤᱱ ᱟᱛᱳ ᱨᱮ ᱢᱮᱱᱟᱜ ᱵᱚᱱᱟ, ᱢᱟᱹᱡᱷᱤ ᱵᱟᱵᱟ ᱵᱮᱨᱟᱭ ᱛᱮ, ᱮᱵᱚᱝ ᱢᱟᱱᱮ ᱚᱱᱩᱥᱴᱷᱟᱱ ᱦᱩᱭ ᱞᱮᱱᱠᱷᱟᱱ, ᱯᱚᱨᱚᱵᱽ ᱦᱩᱭ ᱞᱮᱱᱠᱷᱟᱱ, ᱡᱮᱢᱚᱱ ᱵᱟᱯᱞᱟ ᱦᱩᱭ ᱞᱮᱱᱠᱷᱟᱱ ᱵᱚᱱ ᱪᱟᱞᱟᱜᱼᱟ ᱵᱟᱹᱨᱭᱟᱹᱛᱚᱜ᱾ ᱮᱵᱟᱨ ᱵᱟᱹᱨᱭᱟᱹᱛᱚᱜ ᱪᱟᱞᱟᱣ ᱠᱟᱛᱮ ᱜᱮ ᱤᱧ ᱡᱟᱦᱟᱸ ᱥᱟᱱᱛᱟᱞᱤ ᱴᱩᱰᱮ ᱥᱚᱨᱮᱱ ᱥᱤᱯᱟᱹᱦᱤ ᱢᱤᱫ ᱵᱟᱨ ᱠᱟᱹᱢᱤ ᱥᱟᱞᱟᱜ ᱢᱟᱱᱮ ᱥᱚᱢᱢᱩᱠᱷᱤᱱ ᱡᱟᱦᱟᱸ ᱠᱚ ᱞᱟᱹᱭᱫᱟ, ᱪᱮᱫ ᱫᱚᱨᱠᱟᱨ ᱠᱟᱱᱟ, ᱪᱮᱫ ᱞᱟᱹᱠᱛᱤ ᱠᱟᱱᱟ, ᱱᱚᱝᱠᱟᱱ ᱴᱷᱮᱱ ᱫᱩᱲᱩᱵ ᱠᱟᱛᱮ ᱧᱮᱞ ᱢᱮ, ᱵᱟᱯᱞᱟ ᱚᱲᱟᱜ ᱤᱧ ᱪᱟᱞᱟᱣ ᱮᱱᱟ, ᱚᱱᱟᱧ ᱞᱟᱹᱭᱟ᱾ ᱚᱱᱟ ᱫᱚ ᱦᱩᱭᱩᱜ ᱠᱟᱱᱟ ᱵᱟᱸᱠᱩᱲᱟ ᱢᱳᱲ ᱠᱷᱚᱱ, ᱢᱟᱱᱮ ᱪᱮᱫ ᱠᱚ ᱢᱮᱛᱟᱜ ᱠᱟᱱᱟ, ᱚᱱᱟ ᱫᱚ ᱧᱩᱛᱩᱢ ᱴᱷᱤᱠ ᱤᱧ ᱦᱤᱲᱤᱧ ᱮᱫᱟ᱾ ᱵᱟᱸᱠᱩᱲᱟ ᱢᱳᱲ ᱠᱷᱚᱱ ᱞᱟᱦᱟ ᱠᱟᱛᱮ ᱪᱟᱞᱟᱣ ᱦᱩᱭᱩᱜᱼᱟ, ᱚᱱᱟ ᱫᱚ ᱛᱟᱨᱠᱮᱥᱥᱚᱨ ᱞᱟᱭᱤᱱ ᱜᱮ ᱠᱟᱹᱴᱤᱡ ᱪᱩᱞᱩᱝ ᱦᱮᱡ ᱠᱟᱛᱮ ᱚᱸᱰᱮ ᱢᱤᱫᱴᱮᱱ ᱟᱛᱳ ᱨᱤᱧ ᱪᱟᱞᱟᱣ ᱞᱮᱱᱟ ᱵᱟᱯᱞᱟ, ᱟᱛᱳ ᱠᱷᱚᱱ ᱥᱮᱱ ᱮᱱᱟ ᱛᱚᱵᱮ ᱠᱷᱟᱡ᱾ ᱟᱫᱚ ᱚᱸᱰᱮ ᱴᱷᱮᱱ ᱠᱟᱛᱷᱟ ᱠᱩᱠᱞᱤ ᱠᱟᱱ ᱜᱮᱭᱟ, ᱪᱮᱫᱟᱜ ᱥᱮ ᱥᱟᱱᱛᱟᱲ ᱡᱟᱹᱛᱤ ᱠᱟᱱᱟ ᱵᱚᱱ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱟᱹᱨᱤᱪᱟᱹᱞᱤ ᱢᱤᱫ ᱜᱮᱛᱟ ᱵᱚᱱᱟ, ᱠᱤᱪᱷᱩ ᱡᱟᱭᱜᱟ ᱨᱮ ᱦᱚᱭᱛᱳ ᱮᱛᱚᱢ ᱠᱚᱸᱭᱮ ᱠᱟᱱ ᱛᱟᱵᱚᱱᱟ, ᱠᱤᱱᱛᱩ ᱟᱵᱚᱱᱟᱜ ᱠᱟᱱᱟ᱾ ᱡᱟᱦᱟᱸ ᱨᱮ ᱢᱟᱹᱡᱷᱤ ᱢᱟᱰᱞᱚ ᱥᱮ ᱮᱸᱜᱟ ᱵᱚᱸᱜᱟ ᱦᱮᱲᱦᱮᱫ ᱜᱮᱸᱫᱟᱜ ᱪᱟᱯᱟᱞ ᱡᱚᱠᱷᱚᱱ ᱚᱠᱟ ᱫᱷᱟᱨᱮ ᱠᱚ ᱫᱩᱲᱩᱵ ᱛᱟᱵᱚᱱᱟ ᱵᱟᱹᱨᱭᱟᱹᱛ ᱠᱚ, ᱥᱮ ᱵᱟᱯᱞᱟ ᱥᱮᱱ ᱟᱠᱟᱱᱟᱭ ᱚᱸᱰᱮᱱᱤᱡ ᱢᱟᱹᱡᱷᱤ ᱵᱟᱵᱟ, ᱟᱨ ᱦᱟᱸᱰᱮᱱᱤᱡ ᱢᱟᱹᱡᱷᱤ ᱵᱟᱵᱟ ᱚᱠᱟ ᱱᱟᱠᱷᱟᱭ ᱫᱩᱲᱩᱵ ᱟᱭ ᱠᱷᱟᱡ, ᱚᱱᱟ ᱤᱫᱤ ᱠᱟᱛᱮ ᱠᱟᱹᱴᱤᱡ ᱠᱩᱠᱞᱤ ᱨᱚᱯᱚᱲ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱟᱨ ᱛᱮᱦᱮᱧ ᱟᱵᱚ ᱵᱟᱯᱞᱟ ᱦᱚᱭᱛᱳ ᱟᱛᱳ ᱵᱷᱮᱜᱟᱨ ᱜᱮᱛᱟ ᱵᱚᱱᱟ, ᱠᱟᱹᱴᱤᱡ ᱪᱩᱞᱩᱝ ᱟᱹᱨᱤᱪᱟᱹᱞᱤ ᱦᱟᱱᱛᱮ ᱱᱚᱱᱛᱮ ᱠᱟᱱᱟ, ᱟᱢ ᱢᱤᱫᱴᱮᱱ ᱥᱟᱵ ᱥᱟᱢᱴᱟᱣ ᱨᱮᱱᱟᱜ ᱮᱢ ᱪᱮᱥᱴᱟᱭᱮᱫᱟ, ᱵᱤᱥᱮᱥᱚᱜᱽᱜᱚ ᱴᱷᱮᱱ ᱜᱮ, ᱵᱤᱥᱮᱥ ᱪᱮᱫ ᱠᱚ ᱢᱮᱛᱟᱜ ᱠᱟᱱᱟ ᱠᱚ, ᱢᱤᱫᱴᱮᱱ ᱥᱟᱨᱡᱮᱱ ᱰᱟᱠᱛᱟᱨ ᱴᱷᱮᱱ ᱜᱮ ᱥᱟᱨᱡᱟᱨᱤ ᱫᱚᱨᱠᱟᱨ ᱠᱟᱱᱟ᱾ ᱟᱨ ᱱᱚᱝᱠᱟ ᱦᱚᱸ ᱱᱤᱭᱟᱹ ᱟᱹᱨᱤᱪᱟᱹᱞᱤ ᱠᱚ ᱵᱤᱥᱮᱥ ᱵᱮᱠᱛᱤ ᱴᱷᱮᱱ ᱜᱮ, ᱡᱟᱦᱟᱸᱭ ᱫᱚ ᱟᱢ ᱱᱚᱝᱠᱟ ᱫᱮᱥ ᱫᱤᱥᱚᱢ ᱨᱮ ᱢᱟᱱᱮ ᱥᱟᱱᱛᱟᱲ ᱡᱟᱹᱛᱤ ᱠᱚ ᱟᱭᱰᱮᱱᱴᱤᱴᱤ ᱢᱟᱱᱮ ᱵᱟᱧᱪᱟᱣ ᱨᱮᱱᱟᱜ ᱡᱟᱦᱟᱸ ᱠᱟᱹᱢᱤ ᱠᱟᱱᱟᱢ, ᱟᱨ ᱚᱱᱟ ᱨᱮᱱᱟᱜ ᱩᱯᱨᱩᱢ ᱦᱚᱸ, ᱠᱟᱹᱢᱤ ᱦᱚᱸ ᱤᱧ ᱴᱷᱮᱱ ᱚᱱᱛᱚᱛᱚ ᱯᱷᱳᱱ ᱛᱟᱞᱟᱛᱮ ᱧᱟᱢᱚᱜ ᱠᱟᱱᱟ᱾ ᱟᱨ ᱚᱲᱮᱡ ᱚᱨᱯᱟᱛ ᱠᱚ ᱠᱩᱠᱞᱤ ᱠᱟᱱᱟ, ᱟᱭᱢᱟ ᱠᱩᱠᱞᱤ ᱠᱚ ᱦᱤᱡᱩᱜ ᱠᱟᱱᱟ ᱠᱚ᱾ ᱱᱤᱭᱟᱹ ᱨᱮᱱᱟᱜ ᱥᱮᱠᱮᱱᱰ ᱯᱟᱨᱴ ᱢᱤᱫᱴᱮᱱ ᱦᱤᱡᱩᱜᱼᱟ ᱠᱷᱟᱡ, ᱥᱟᱠᱟᱢ ᱚᱲᱮᱡ ᱠᱟᱛᱮ ᱢᱤᱫᱴᱮᱱ ᱠᱩᱠᱞᱤ ᱠᱚ ᱦᱮᱡ ᱤᱧ ᱴᱷᱮᱱ ᱯᱷᱳᱱ ᱞᱮᱫᱟ ᱠᱚ, ᱱᱤᱭᱟᱹ ᱡᱩᱴᱤᱡᱟᱜ ᱠᱟᱱᱟ, ᱱᱤᱛᱚᱜ ᱫᱚ ᱚᱱᱟ ᱵᱟᱹᱧ ᱠᱩᱠᱞᱤᱭᱟ, ᱢᱟᱱᱮ ᱥᱟᱠᱟᱢ ᱚᱲᱮᱡ ᱠᱟᱛᱮ ᱟᱨᱚ ᱫᱚᱦᱲᱟ ᱠᱤᱱ ᱧᱟᱯᱟᱢ ᱨᱩᱣᱟᱹᱲ ᱠᱟᱱᱟ, ᱪᱮᱫ ᱵᱤᱨᱛᱟᱱᱛᱚ ᱦᱩᱭ ᱫᱟᱲᱮᱭᱟᱜᱼᱟ? ᱜᱩᱨᱩ ᱵᱟᱵᱟ ᱴᱷᱮᱱ ᱛᱮᱞᱟ ᱠᱚ ᱠᱷᱚᱡᱚᱜ ᱠᱟᱱᱟ ᱥᱟᱱᱛᱟᱲᱤ ᱴᱩᱰᱩ ᱛᱟᱞᱟᱛᱮ᱾ ᱤᱧ ᱫᱚ ᱢᱮᱱ ᱠᱟᱜ ᱠᱚᱣᱟ, ᱤᱧᱟᱹᱜ ᱠᱟᱹᱢᱤ ᱵᱟᱝ ᱠᱟᱱ ᱛᱤᱧᱟᱹ, ᱚᱱᱟ ᱫᱚ ᱜᱩᱨᱩ ᱵᱟᱵᱟ ᱥᱚᱢᱟᱭ ᱠᱤᱥᱠᱩ ᱡᱩᱫᱤ ᱯᱮ ᱨᱚᱲ ᱠᱷᱟᱱ, ᱩᱱᱤ ᱴᱷᱮᱱ ᱯᱟᱨᱢᱤᱥᱚᱱ ᱦᱟᱛᱟᱣ ᱠᱟᱛᱮ ᱯᱷᱳᱱ ᱱᱟᱢᱵᱟᱨ ᱤᱧ ᱮᱢ ᱫᱟᱲᱮᱭᱟᱯᱮᱭᱟ᱾ ᱯᱷᱳᱱ ᱟᱠᱚ ᱥᱮ ᱵᱟᱝ, ᱚᱱᱟ ᱯᱚᱨᱮᱨ ᱠᱟᱛᱷᱟ᱾ ᱡᱟᱦᱟᱸ ᱠᱟᱛᱷᱟ ᱨᱮ ᱦᱤᱡᱩᱜ ᱠᱟᱱ ᱛᱟᱦᱮᱸᱫ ᱵᱟᱯᱞᱟ, ᱱᱚᱜᱼᱚᱭ ᱡᱮ ᱵᱟᱯᱞᱟ ᱫᱚ ᱢᱤᱫᱴᱮᱱ ᱥᱟᱱᱛᱟᱲ ᱡᱟᱹᱛᱤ ᱠᱚᱣᱟᱜ ᱢᱤᱫ ᱢᱟᱨᱟᱝ ᱩᱯᱨᱩᱢ ᱠᱟᱱᱟ, ᱚᱱᱟ ᱠᱟᱛᱷᱟ ᱨᱮᱱᱟᱜ ᱛᱮᱛᱮᱫ ᱟᱢᱮᱢ ᱞᱟᱹᱭᱟ ᱠᱷᱟᱡ, ᱟᱨ ᱚᱱᱟ ᱵᱟᱹᱲᱤᱛᱮ ᱥᱮᱱ ᱠᱟᱛᱮ ᱡᱟᱦᱟᱸ ᱫᱚ ᱢᱟᱹᱡᱷᱤ ᱢᱟᱰᱞᱚ ᱵᱚᱱ ᱢᱮᱛᱟᱜ ᱠᱟᱱᱟ, ᱚᱱᱟ ᱜᱚᱱᱚᱝ ᱯᱚᱱ ᱠᱚ ᱮᱢ ᱪᱟᱯᱟᱞ, ᱚᱱᱟ ᱫᱚ ᱪᱮᱫ ᱠᱟᱱᱟ, ᱪᱮᱫᱟᱜ ᱠᱟᱱᱟ, ᱚᱠᱚᱭ ᱚᱠᱟ ᱫᱷᱟᱨᱮ ᱠᱚ ᱫᱩᱲᱩᱵᱼᱟ? ᱡᱩᱫᱤᱢ ᱫᱤᱥᱚᱢ ᱦᱚᱲ ᱞᱟᱹᱜᱤᱫ ᱱᱤᱭᱟᱹ ᱠᱩᱠᱞᱤ ᱠᱟᱱᱟ ᱠᱷᱟᱡ, ᱡᱩᱫᱤ ᱥᱚᱫᱚᱨ ᱠᱟᱱ ᱠᱷᱟᱱ ᱟᱹᱰᱤ ᱱᱟᱯᱟᱭ ᱠᱚᱜᱼᱟ ᱠᱷᱟᱡ ᱜᱩᱨᱩ ᱵᱟᱵᱟ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱯᱮ ᱛᱟᱠᱚ ᱴᱷᱮᱱ ᱥᱟᱹᱨᱤ ᱫᱷᱚᱨᱚᱢ ᱢᱟᱱᱚᱛ ᱡᱚᱦᱟᱨ᱾ ᱵᱟᱯᱞᱟ ᱦᱩᱭᱩᱜ ᱠᱟᱱᱟ ᱟᱵᱚ ᱦᱚᱲ ᱦᱚᱯᱚᱱᱟᱜ ᱡᱤᱣᱤ ᱨᱮᱱᱟᱜ ᱢᱤᱫᱴᱟᱝ ᱥᱤᱥᱤᱨᱡᱚᱱ ᱨᱟᱹᱲ ᱨᱮᱱᱟᱜ ᱯᱟᱞᱟᱣ ᱜᱩᱱᱟᱹᱣ ᱠᱟᱹᱢᱤ ᱦᱚᱨᱟ ᱠᱟᱱᱟ᱾ ᱵᱟᱯᱞᱟ ᱛᱟᱞᱟ ᱛᱮᱜᱮ ᱟᱵᱚ ᱥᱚᱢᱟᱡᱽ ᱵᱮᱵᱚᱥᱛᱷᱟ, ᱥᱚᱥᱱᱚᱜ, ᱫᱷᱟᱹᱨᱛᱤ ᱡᱟᱠᱟᱛ ᱨᱮᱱᱟᱜ ᱱᱚᱣᱟ ᱥᱚᱥᱱᱚᱜ ᱡᱟᱦᱟᱸ ᱞᱟᱦᱟᱱᱛᱤ ᱨᱮᱱᱟᱜ ᱱᱚᱣᱟ ᱵᱟᱯᱞᱟ ᱦᱩᱭᱩᱜ ᱠᱟᱱᱟ ᱠᱟᱹᱢᱤ᱾ ᱵᱟᱯᱞᱟ ᱛᱮᱜᱮ ᱯᱚᱝᱲᱟ ᱯᱟᱨᱪᱟᱜ ᱠᱟᱱᱟ ᱠᱚ, ᱵᱟᱯᱞᱟ ᱛᱟᱞᱟ ᱛᱮᱜᱮ ᱢᱤᱫᱴᱟᱝ ᱵᱟᱨᱭᱟ ᱡᱤᱣᱤ ᱛᱚᱞᱚᱜ ᱠᱟᱱᱟ, ᱛᱚᱯᱚᱞᱚᱜ ᱠᱟᱱᱟ᱾ ᱚᱱᱟ ᱱᱤᱭᱟᱹ ᱵᱟᱯᱞᱟ ᱦᱩᱭᱩᱜ ᱠᱟᱱᱟ ᱩᱱ ᱢᱟᱨᱟᱝᱟᱜ ᱠᱟᱹᱢᱤ ᱦᱚᱨᱟ ᱠᱟᱱᱟ᱾ ᱱᱚᱣᱟ ᱫᱚ ᱵᱚᱸᱜᱟ ᱥᱟᱵ ᱫᱚᱦᱚ ᱠᱟᱛᱮ ᱠᱟᱹᱢᱤ ᱦᱩᱭᱩᱜᱼᱟ᱾ ᱟᱵᱚ ᱦᱚᱲ ᱦᱚᱯᱚᱱᱟᱜ ᱡᱟᱦᱟᱸ ᱵᱟᱯᱞᱟ ᱨᱮᱱᱟᱜ ᱠᱟᱹᱢᱤ ᱢᱮᱱᱟᱜ ᱛᱟᱵᱚᱱ ᱫᱚ, ᱱᱚᱣᱟ ᱫᱚ ᱞᱤᱴᱟᱹ ᱜᱚᱸᱥᱟᱭᱟᱜ ᱛᱮᱭᱟᱨ ᱠᱟᱱᱟ᱾ ᱞᱤᱴᱟᱹ ᱜᱚᱸᱥᱟᱭ ᱚᱠᱟ ᱞᱮᱠᱟᱭ ᱟᱵᱚ ᱵᱟᱯᱞᱟ ᱞᱮᱫ ᱵᱚᱱᱟ, ᱚᱠᱟ ᱞᱮᱠᱟ ᱢᱚᱬᱮ ᱠᱚ ᱛᱩᱨᱩᱭ ᱠᱚᱭ ᱵᱟᱯᱞᱟ ᱞᱮᱫ ᱠᱚᱣᱟ, ᱚᱠᱟ ᱞᱮᱠᱟ ᱯᱤᱞᱪᱩ ᱦᱟᱲᱟᱢ ᱯᱤᱞᱪᱩ ᱵᱩᱲᱦᱤᱭ ᱵᱟᱯᱞᱟ ᱞᱮᱫ ᱠᱤᱱᱟᱹ, ᱚᱠᱟ ᱞᱮᱠᱟ ᱪᱮᱫ ᱢᱚᱬᱮ ᱠᱚ ᱛᱩᱨᱩᱭ ᱠᱚᱛᱮ ᱟᱵᱚ ᱡᱟᱦᱟᱸ ᱥᱮᱨᱣᱟ, ᱡᱟᱦᱟᱸ ᱪᱟᱞ ᱨᱮᱱᱟᱜ ᱠᱟᱛᱷᱟ ᱡᱟᱦᱟᱸᱭ ᱠᱟᱹᱢᱤ ᱦᱚᱨᱟ ᱞᱮᱫᱟ, ᱡᱚᱢᱥᱤᱢ ᱵᱤᱱᱛᱤ ᱨᱮᱱᱟᱜ ᱢᱤᱫᱴᱟᱝ ᱦᱤᱸᱥ ᱨᱮ ᱵᱟᱯᱞᱟ ᱵᱤᱱᱛᱤ ᱨᱮ ᱱᱚᱣᱟ ᱠᱟᱛᱷᱟ ᱢᱮᱱᱟᱜᱼᱟ᱾ ᱵᱟᱵᱟ ᱦᱩᱭ ᱨᱮᱱᱟᱜ ᱯᱟᱞᱟ ᱜᱮ ᱵᱟᱯᱞᱟ᱾ ᱵᱟᱵᱟ ᱢᱤᱫᱴᱟᱝ ᱜᱤᱫᱽᱨᱟᱹ ᱵᱟᱯᱞᱟᱭᱮ ᱠᱟᱱᱟ ᱵᱚᱱ ᱪᱮᱫᱟᱜ? ᱵᱟᱹᱦᱩᱣᱟᱭ ᱠᱟᱱᱟ ᱵᱚᱱ ᱪᱮᱫᱟᱜ? ᱵᱟᱯᱞᱟ ᱪᱮᱫᱟᱜ ᱵᱚᱱ ᱞᱟᱹᱭᱫᱟ? ᱡᱮ ᱱᱩᱭᱮ ᱵᱟᱵᱟᱜᱼᱟ, ᱵᱟᱵᱟ ᱦᱩᱭᱩᱜ ᱨᱮᱱᱟᱜ ᱯᱟᱞᱟ ᱪᱟᱞᱚᱜ ᱠᱟᱱ ᱛᱮᱜᱮ ᱱᱚᱣᱟ ᱫᱚ ᱵᱟᱯᱞᱟ, ᱱᱚᱣᱟ ᱠᱟᱛᱷᱟ ᱵᱚᱱ ᱢᱮᱱᱟ᱾ ᱚᱱᱟ ᱞᱮᱠᱟᱛᱮ ᱡᱚᱠᱷᱚᱱ ᱯᱷᱟᱨ ᱯᱷᱩᱛᱤ ᱨᱟᱹᱯᱩᱫᱚᱜᱼᱟ, ᱵᱟᱨᱭᱟ ᱢᱟᱹᱡᱷᱤ ᱠᱤᱱ ᱫᱩᱲᱩᱵᱼᱟ, ᱢᱟᱹᱱᱞᱟᱹ ᱵᱟᱭᱚᱜᱼᱟ᱾ ᱢᱟᱹᱱᱞᱟᱹ ᱪᱮᱫ ᱠᱟᱱᱟ? ᱢᱟᱹᱱᱞᱟᱹ ᱪᱮᱫ ᱠᱟᱱᱟ? ᱱᱚᱣᱟ ᱢᱟᱹᱱᱞᱟᱹ ᱫᱚ ᱜᱚᱱᱚᱝ ᱯᱚᱱ ᱨᱮᱱᱟᱜ ᱪᱟᱯᱟᱞ ᱠᱟᱹᱢᱤ ᱦᱚᱨᱟ ᱫᱚ ᱢᱟᱹᱱᱞᱟᱹ ᱵᱟᱭ ᱠᱚ ᱞᱟᱹᱭᱟ᱾ ᱱᱚᱣᱟ ᱢᱟᱹᱱᱞᱟᱹ ᱡᱟᱦᱟᱸ ᱵᱟᱭᱚᱜ ᱫᱚ, ᱱᱚᱣᱟ ᱪᱷᱟᱢᱰᱟ ᱞᱟᱛᱟᱨ ᱨᱮ ᱡᱟᱦᱟᱸ ᱠᱤᱱ ᱫᱩᱲᱩᱵ ᱫᱚ ᱵᱟᱨᱭᱟ ᱢᱟᱹᱡᱷᱤ, ᱚᱠᱟ ᱥᱮᱫ ᱥᱟᱢᱟᱝ ᱠᱟᱛᱮ ᱠᱤᱱ ᱫᱩᱲᱩᱵᱼᱟ, ᱚᱠᱚᱭ ᱚᱠᱟ ᱫᱷᱟᱨᱮ ᱛᱟᱦᱮᱱᱟ, ᱠᱩᱲᱤ ᱫᱷᱚᱨᱚᱵ ᱚᱠᱟ ᱫᱷᱟᱨᱮ ᱠᱚ ᱛᱟᱦᱮᱱᱟ, ᱠᱚᱲᱟ ᱛᱚᱨᱚᱵ ᱚᱠᱟ ᱫᱷᱟᱨᱮ ᱠᱚ ᱛᱟᱦᱮᱱᱟ, ᱠᱩᱲᱤ ᱨᱮᱱ ᱢᱟᱹᱡᱷᱤ ᱦᱟᱲᱟᱢ ᱚᱠᱟ ᱫᱷᱟᱨᱮ ᱛᱟᱦᱮᱱᱟ ᱟᱨ ᱠᱚᱲᱟ ᱨᱮᱱ ᱢᱟᱹᱡᱷᱤ ᱦᱟᱲᱟᱢ ᱚᱠᱟ ᱫᱷᱟᱨᱮ ᱛᱟᱦᱮᱱᱟ᱾ ᱠᱩᱲᱤᱭᱟᱜ ᱰᱤ ᱵᱟᱲᱜᱮ ᱨᱮᱜᱮ ᱠᱩᱲᱤᱭᱟᱜ ᱡᱟᱦᱟᱸᱭ ᱵᱟᱯᱞᱟᱜ ᱠᱚ ᱦᱮᱡ ᱟᱠᱟᱱ ᱫᱚ, ᱚᱸᱰᱮ ᱩᱱᱤ ᱢᱟᱹᱡᱷᱤ ᱦᱟᱲᱟᱢᱟᱜ ᱰᱤ ᱵᱟᱲᱜᱮ ᱨᱮᱜᱮ ᱱᱚᱣᱟ ᱯᱷᱟᱨ ᱯᱷᱩᱛᱤ ᱨᱟᱹᱯᱩᱫᱚᱜ ᱠᱟᱱᱟ᱾ ᱪᱮᱫ ᱛᱮᱠᱤᱱ ᱨᱟᱹᱯᱩᱫᱟ ᱯᱷᱟᱨ ᱯᱷᱩᱛᱤ? ᱛᱟᱞᱟᱨᱮ ᱞᱚᱴᱟ ᱫᱟᱜ ᱠᱤᱱ ᱫᱚᱲᱚᱢᱟ, ᱱᱚᱰᱮ ᱡᱟᱦᱮᱨ ᱫᱟᱨᱮ ᱠᱤᱱ ᱨᱚᱦᱚᱭᱟ᱾ ᱱᱚᱣᱟ ᱡᱟᱦᱮᱨ ᱫᱟᱨᱮ ᱫᱚ ᱨᱚᱦᱚᱭ ᱫᱚ, ᱱᱚᱣᱟ ᱫᱚ ᱡᱟᱦᱮᱨ ᱵᱚᱸᱜᱟ ᱥᱟᱱᱛᱟᱲ ᱠᱚ ᱥᱟᱹᱨᱤ ᱫᱷᱚᱨᱚᱢ ᱨᱮᱱᱟᱜ ᱠᱟᱱᱟ᱾ ᱡᱟᱦᱟᱸᱭ ᱜᱮ ᱡᱟᱦᱟᱱᱟᱜ ᱠᱚ ᱞᱟᱹᱭ, ᱠᱤᱱᱛᱩ ᱢᱩᱞᱚᱛᱚ ᱱᱚᱣᱟ ᱠᱟᱱᱟ ᱵᱚᱱ, ᱥᱟᱹᱨᱤ ᱫᱷᱚᱨᱚᱢ ᱨᱮᱱᱟᱜ ᱠᱟᱱᱟ ᱚᱱᱟ ᱢᱟᱹᱡᱷᱤ ᱥᱤᱥᱴᱮᱢ, ᱡᱟᱦᱮᱨ ᱫᱚ ᱢᱟᱹᱡᱷᱤ ᱥᱤᱥᱴᱮᱢ ᱨᱮᱱᱟᱜ ᱠᱟᱱᱟ᱾ ᱛᱟᱦᱞᱮ ᱵᱟᱨᱭᱟ ᱯᱟᱹᱴᱭᱟᱹ ᱠᱚ ᱟᱴᱮᱫᱟ᱾ ᱚᱠᱟ ᱥᱮᱫ ᱯᱟᱹᱴᱭᱟᱹ ᱠᱚ ᱟᱴᱮᱫᱟ? ᱩᱛᱛᱚᱨ ᱫᱚᱠᱠᱷᱤᱱ ᱛᱮ ᱡᱮᱞᱮᱧ ᱨᱮ ᱯᱟᱹᱴᱭᱟᱹ ᱠᱚ ᱟᱴᱮᱫᱟ᱾ ᱯᱩᱵ ᱫᱷᱟᱨᱮ ᱢᱤᱫᱴᱟᱝ, ᱯᱚᱥᱪᱤᱢ ᱫᱷᱟᱨᱮ ᱢᱤᱫᱴᱟᱝ᱾ ᱵᱚᱸᱜᱟ ᱫᱤᱥᱚᱢ ᱨᱮ ᱥᱟᱱᱟᱢ ᱪᱟᱞᱚᱜ ᱠᱟᱱ ᱠᱷᱟᱹᱛᱤᱨ ᱛᱮ ᱵᱟᱹᱦᱩ ᱠᱩᱲᱤ ᱛᱚᱨᱚᱯ ᱨᱮᱱ ᱡᱟᱦᱟᱸᱭ ᱢᱟᱹᱡᱷᱤ ᱦᱟᱲᱟᱢ, ᱩᱱᱤ ᱫᱚ ᱯᱩᱵ ᱫᱷᱟᱨᱮᱭ ᱫᱩᱲᱩᱵᱼᱟ᱾ ᱛᱚᱵᱮ ᱮᱱᱟᱝ ᱱᱩᱭ ᱯᱚᱥᱪᱤᱢ ᱫᱷᱟᱨᱮ ᱡᱟᱦᱟᱸᱭ ᱫᱩᱲᱩᱵ ᱟᱠᱟᱱ ᱫᱚ ᱠᱚᱲᱟ ᱛᱚᱨᱚᱯ ᱨᱮᱱ ᱢᱟᱹᱡᱷᱤ ᱦᱟᱲᱟᱢ, ᱥᱮ ᱟᱨᱚ ᱵᱟᱹᱨᱭᱟᱹᱛ ᱠᱚᱠᱚ ᱥᱮᱱ ᱟᱠᱟᱱ ᱫᱚ, ᱠᱚᱲᱟ ᱱᱟᱯᱟᱛ ᱛᱮᱫ ᱵᱟᱯᱞᱟᱭ ᱥᱮᱱ ᱟᱠᱟᱱᱟ, ᱱᱩᱭ ᱥᱟᱱᱟᱢ ᱠᱚ ᱜᱚᱱᱚᱝ ᱯᱚᱱᱮ ᱴᱷᱮᱢᱟ ᱤᱫᱤ ᱠᱟᱫᱟ᱾ ᱱᱩᱭᱮ ᱚᱱᱟ ᱮᱸᱜᱟᱛ ᱵᱚᱸᱜᱟ ᱦᱮᱲᱮ ᱱᱚᱣᱟ ᱡᱟᱦᱟᱸ ᱵᱤᱸᱫᱤ ᱜᱟᱱᱟᱜ ᱱᱚᱣᱟᱭ ᱜᱷᱮᱸᱴ ᱤᱫᱤ ᱠᱟᱫᱟ᱾ ᱱᱩᱭ ᱚᱱᱟ ᱡᱟᱦᱟᱸᱭ ᱫᱟᱹᱲᱩᱣᱟᱹᱭ ᱟᱹᱜᱩ ᱛᱚᱨᱟ ᱟᱠᱟᱫᱟ, ᱨᱟᱭᱵᱟᱨᱮ ᱟᱹᱜᱩᱭᱟ, ᱠᱤᱱᱛᱩ ᱩᱱᱤ ᱜᱟᱹᱞᱤᱢᱟᱜ ᱡᱤᱢᱢᱟᱹ ᱨᱮ ᱢᱮᱱᱟᱜᱼᱟ, ᱢᱟᱹᱡᱷᱤ ᱦᱟᱲᱟᱢᱮ ᱟᱹᱭᱩᱨ ᱠᱟᱫᱮᱭᱟ, ᱱᱚᱣᱟ ᱪᱟᱞᱟᱣ ᱠᱟᱱᱟ᱾ ᱛᱟᱦᱚᱞᱮ ᱠᱩᱲᱤ ᱛᱚᱨᱚᱯ ᱠᱚ ᱫᱩᱲᱩᱵᱼᱟ, ᱢᱟᱹᱡᱷᱤ ᱦᱟᱲᱟᱢᱮ ᱫᱩᱲᱩᱵᱼᱟ ᱯᱩᱵ ᱫᱷᱟᱨᱮ ᱨᱮ, ᱠᱚᱲᱟ ᱛᱚᱨᱚᱯ ᱨᱮ ᱯᱚᱥᱪᱤᱢ ᱫᱷᱟᱨᱮ ᱨᱮ᱾ ᱛᱚᱵᱮ ᱮᱱᱟᱝ ᱠᱚᱲᱟ ᱛᱚᱨᱚᱯ ᱨᱮ ᱡᱟᱦᱟᱸᱭ ᱢᱟᱹᱡᱷᱤ ᱦᱟᱲᱟᱢ ᱵᱟᱹᱨᱭᱟᱹᱛᱚᱜ ᱦᱮᱡ ᱟᱠᱟᱱ ᱫᱚ, ᱥᱮ ᱠᱚᱲᱟ ᱟᱯᱟᱛ ᱛᱮᱫ ᱦᱮᱡ ᱟᱠᱟᱱ ᱫᱚ, ᱱᱩᱭ ᱜᱚᱱᱚᱝ ᱯᱚᱱᱮ ᱡᱟᱦᱟᱸᱭ ᱪᱟᱞᱮᱫ ᱫᱚ ᱢᱟᱹᱡᱷᱤ ᱦᱟᱲᱟᱢ, ᱵᱚᱸᱜᱟ ᱫᱤᱥᱚᱢ ᱨᱮ ᱪᱟᱞ ᱫᱟᱭ᱾ ᱵᱚᱸᱜᱟ ᱫᱤᱥᱚᱢ ᱫᱚ ᱚᱠᱟ ᱫᱤᱥᱚᱢ, ᱚᱠᱟ ᱠᱟᱱᱟ? ᱯᱩᱵ ᱠᱟᱱᱟ᱾ ᱯᱩᱵ ᱨᱮ ᱵᱚᱸᱜᱟ ᱫᱤᱥᱚᱢ ᱠᱷᱟᱹᱛᱤᱨ ᱛᱮ ᱟᱵᱚ ᱫᱚ ᱯᱩᱵ ᱥᱮᱫ ᱜᱮ ᱟᱵᱚ ᱰᱚᱵᱚᱜ ᱡᱚᱦᱟᱨ ᱟᱵᱚᱱ, ᱫᱷᱩᱯ ᱫᱷᱩᱬᱟᱹᱭᱟᱵᱚᱱ, ᱟᱵᱚ ᱡᱟᱦᱟᱸ ᱵᱚᱱ ᱚᱲᱟᱜ ᱨᱮ ᱛᱷᱟᱱ ᱵᱚᱱ ᱵᱮᱱᱟᱣᱟ, ᱯᱮᱸᱰᱮ ᱵᱚᱱ ᱵᱮᱱᱟᱣᱟ, ᱟᱵᱚ ᱵᱷᱤᱛᱟᱹᱨ ᱨᱮᱵᱚᱱ ᱵᱚᱸᱜᱟᱭᱟ, ᱯᱩᱵ ᱫᱷᱟᱨᱮ ᱵᱚᱱ ᱥᱟᱢᱟᱝ ᱠᱟᱛᱮ ᱵᱚᱱ ᱵᱚᱸᱜᱟᱭᱟ᱾ ᱪᱮᱫᱟᱜ? ᱚᱱᱟ ᱵᱚᱸᱜᱟ ᱫᱤᱥᱚᱢ ᱠᱟᱱᱟ᱾ ᱪᱮᱫᱟᱜ ᱵᱚᱸᱜᱟ ᱫᱤᱥᱚᱢ ᱠᱟᱱᱟ? ᱡᱮ ᱯᱩᱵ ᱫᱤᱥᱚᱢ ᱠᱷᱚᱱ ᱜᱮ ᱥᱤᱧ ᱪᱟᱸᱫᱚ ᱫᱚᱭ ᱨᱟᱠᱟᱵ ᱠᱟᱱᱟ, ᱱᱚᱣᱟ ᱫᱚ ᱴᱷᱟᱹᱠᱩᱨᱟᱜ ᱢᱤᱫᱴᱟᱝ ᱩᱢᱩᱞ ᱠᱟᱱᱟ᱾ ᱛᱟᱦᱚᱞᱮ ᱚᱱᱟᱛᱮ ᱩᱱᱤ ᱫᱚ ᱚᱱᱟ ᱫᱷᱟᱨᱮ ᱫᱩᱲᱩᱵᱼᱟ᱾ ᱛᱟᱦᱚᱞᱮ ᱵᱟᱨᱭᱟ ᱠᱚ ᱫᱚ ᱥᱤᱢᱟᱹᱭ, ᱫᱚ ᱵᱟᱹᱴᱤ, ᱫᱚ ᱥᱤᱢᱟᱹᱭᱟᱠᱚ᱾ ᱢᱤᱫᱴᱟᱝ ᱱᱚᱣᱟ ᱡᱮ ᱯᱟᱹᱴᱭᱟᱹ ᱛᱮᱠᱚ ᱟᱴᱮᱫᱟ, ᱚᱱᱟ ᱵᱟᱨᱭᱟ ᱯᱟᱹᱴᱭᱟᱹ ᱵᱟᱠᱚ ᱵᱷᱤᱲᱟᱹᱣᱟ᱾ ᱛᱟᱞᱟᱨᱮ ᱞᱚᱴᱟ ᱫᱟᱜ ᱮ ᱫᱚᱲᱚᱢᱟ᱾ ᱚᱠᱚᱭ ᱫᱚᱲᱚᱢᱟ? ᱠᱩᱲᱤ ᱛᱚᱨᱚᱯ ᱨᱮᱱ ᱡᱮ ᱢᱟᱹᱡᱷᱤ ᱦᱟᱲᱟᱢ, ᱩᱱᱤ ᱫᱚᱲᱚᱢᱟ, ᱩᱱᱤᱭᱟᱜ ᱜᱮ ᱰᱤ ᱵᱟᱲᱜᱮ ᱠᱟᱱᱟ᱾ ᱛᱟᱦᱚᱞᱮ ᱚᱱᱟ ᱞᱮᱠᱟᱛᱮ ᱱᱩᱭ ᱚᱱᱛᱮ ᱨᱮ ᱫᱩᱲᱩᱵᱼᱟ, ᱛᱟᱞᱟᱨᱮ ᱥᱟᱨᱡᱚᱢ ᱥᱟᱠᱟᱢ ᱨᱮ ᱴᱷᱟᱹᱠᱩᱨᱟᱜ ᱛᱤ ᱨᱮ 16 ᱟᱱᱟ ᱥᱤᱠᱟᱹ ᱠᱟᱹᱣᱰᱤ ᱥᱮ ᱴᱟᱠᱟ ᱮᱢ ᱠᱟᱛᱮᱫ ᱦᱟᱹᱱᱤ, ᱱᱩᱭ ᱠᱩᱲᱤ ᱛᱚᱨᱚᱯ ᱨᱮ ᱡᱟᱦᱟᱸᱭ ᱢᱟᱹᱡᱷᱤ ᱦᱟᱲᱟᱢ ᱢᱮᱱᱟᱭ ᱫᱚ, ᱟᱭᱟᱜ ᱰᱤ ᱵᱟᱲᱜᱮ ᱠᱷᱚᱱ ᱡᱟᱦᱮᱨ ᱫᱟᱨᱮ ᱨᱚᱦᱚᱭᱟ, ᱞᱟᱹᱭᱟ ᱡᱟᱦᱮᱨ ᱫᱟᱨᱮ ᱵᱟᱯ ᱫᱷᱚᱱ᱾ ᱟᱵᱟᱨ ᱠᱚᱲᱟ ᱛᱚᱨᱚᱯ ᱨᱮᱱ ᱡᱟᱦᱟᱸᱭ ᱦᱮᱡ ᱠᱟᱱ ᱫᱚ, ᱱᱩᱭ ᱟᱨᱦᱚᱸ ᱚᱱᱟᱨᱮ ᱟᱨᱦᱚᱸ ᱚᱱᱠᱟ 16 ᱟᱱᱟ ᱮᱢ ᱠᱟᱛᱮ ᱟᱨ ᱢᱤᱫᱴᱟᱝ ᱥᱟᱠᱟᱢ ᱨᱮ ᱮᱢ ᱠᱟᱛᱮ ᱢᱮᱱᱟᱭ ᱡᱮ ᱡᱟᱦᱮᱨ ᱫᱟᱨᱮ ᱥᱳᱭ ᱵᱩᱞᱟᱹᱣ ᱵᱟᱯ ᱫᱷᱚᱱ᱾ ᱟᱫᱚ ᱵᱟᱨᱭᱟ ᱴᱟᱠᱟ, ᱵᱟᱨᱭᱟ ᱥᱟᱨᱡᱚᱢ ᱥᱟᱠᱟᱢ ᱢᱤᱫ ᱴᱷᱮᱱ ᱠᱚ ᱢᱮᱥᱟ ᱠᱟᱛᱮ ᱚᱱᱟ ᱴᱟᱠᱟ ᱥᱟᱢᱟᱝ ᱨᱮᱠᱚ ᱫᱚᱦᱚ ᱠᱮᱫ ᱛᱮ ᱵᱟᱱᱟ ᱦᱚᱲ ᱠᱤᱱ ᱡᱚᱦᱟᱨ ᱡᱚᱝᱟ, ᱡᱟᱦᱮᱨ ᱫᱟᱨᱮ ᱠᱤᱱ ᱡᱚᱦᱟᱨᱟᱜᱼᱟ᱾ ᱱᱚᱜᱼᱚ ᱱᱟ ᱨᱮᱜᱮ ᱟᱵᱚᱣᱟᱜ ᱢᱟᱦᱟᱛᱛᱚ ᱠᱟᱱᱟ᱾ ᱵᱟᱨᱭᱟ ᱫᱷᱚᱨᱚᱢ ᱨᱮᱱ ᱦᱚᱲ ᱜᱮ, ᱵᱟᱨᱭᱟ ᱥᱟᱹᱨᱤ ᱫᱷᱚᱨᱚᱢ ᱨᱮᱱ ᱦᱚᱲ ᱜᱮ ᱡᱟᱦᱮᱨ ᱫᱟᱨᱮ ᱨᱚᱯᱚᱲ ᱠᱟᱛᱮ ᱥᱟᱹᱨᱤ ᱫᱷᱚᱨᱚᱢ ᱨᱮᱱᱟᱜ ᱠᱟᱛᱷᱟ ᱠᱤᱱ ᱜᱟᱞᱢᱟᱨᱟᱣᱟ᱾ ᱟᱪᱪᱷᱟ, ᱱᱚᱰᱮ ᱢᱤᱫᱴᱮᱱ ᱠᱩᱠᱞᱤᱧ ᱫᱚᱦᱚᱭᱟ, ᱱᱚᱰᱮ ᱡᱟᱦᱮᱨ ᱫᱟᱨᱮ ᱨᱚᱦᱚᱭᱟᱭ, ᱚᱠᱚᱭ ᱨᱚᱦᱚᱭᱟᱭ ᱯᱳᱭᱞᱳ? ᱟᱨ ᱢᱤᱫᱴᱮᱱ ᱠᱟᱛᱷᱟ ᱚᱸᱰᱮ ᱪᱟᱞᱟᱣ ᱡᱟᱦᱟᱸᱭ ᱫᱤᱥᱟᱹᱭᱮᱱᱟ, ᱤᱧ ᱦᱚᱸᱧ ᱫᱤᱥᱟᱹ ᱠᱮᱫᱟ, ᱟᱫᱚ ᱢᱮᱛᱟᱭ ᱠᱟᱹᱱᱟᱹᱧ, "ᱵᱟᱵᱫᱷᱚᱱ, ᱟᱫᱚ ᱱᱚᱰᱮ ᱴᱷᱮᱱ ᱚᱱᱟ ᱡᱟᱦᱮᱨ ᱫᱟᱨᱮ ᱫᱚ ᱵᱟᱵᱚ ᱨᱚᱦᱚᱭ ᱞᱮᱫ ᱫᱚ, ᱡᱟᱦᱟᱸ ᱢᱟᱹᱡᱷᱤ ᱛᱚᱯᱚᱞ ᱨᱮᱱᱟᱜ ᱠᱟᱛᱷᱟ, 16 ᱟᱱᱟ ᱮᱢ ᱠᱟᱛᱮ, ᱠᱤᱱᱛᱩ ᱱᱤᱭᱟᱹ ᱫᱚ ᱵᱟᱝ, ᱵᱟᱝ, ᱱᱤᱭᱟᱹ ᱫᱚ ᱦᱟᱱᱮ ᱜᱤᱨᱟᱹ ᱪᱟᱞ, ᱴᱟᱠᱟ ᱪᱟᱞ ᱡᱚᱠᱷᱚᱱ ᱦᱩᱭ ᱠᱟᱱᱟ᱾" ᱛᱚ ᱦᱚᱸᱜᱼᱚ ᱱᱟ ᱴᱷᱮᱱ ᱪᱮᱫ ᱞᱮᱠᱟᱢ ᱞᱟᱹᱭ ᱛᱟᱵᱚᱱᱟ ᱠᱷᱟᱡ? ᱵᱟᱝ, ᱡᱚᱠᱷᱚᱱ ᱜᱮ ᱢᱟᱹᱡᱷᱤ ᱦᱟᱲᱟᱢ, ᱵᱟᱨᱭᱟ ᱢᱟᱹᱡᱷᱤ ᱠᱤᱱ ᱫᱩᱲᱩᱵᱼᱟ, ᱴᱟᱠᱟ ᱪᱟᱞ ᱨᱮᱦᱚᱸ ᱠᱤᱱ ᱫᱩᱲᱩᱵ ᱟᱠᱟᱱᱟ᱾ ᱟᱨ ᱱᱚᱣᱟ ᱡᱟᱦᱟᱸ ᱱᱤᱛᱚᱜ ᱠᱤᱱ ᱢᱟᱹᱰᱞᱟᱹ ᱵᱟᱭ ᱦᱩᱭᱩᱜ ᱠᱟᱱ ᱫᱚ, ᱯᱟᱨᱯᱚᱛᱤ ᱨᱟᱹᱯᱩᱫ ᱢᱟᱹᱰᱞᱟᱹ ᱦᱩᱭᱩᱜ ᱠᱟᱱ ᱫᱚ, ᱱᱚᱰᱮ ᱦᱚᱸᱠᱤᱱ ᱫᱩᱲᱩᱵ ᱠᱟᱱᱟ᱾ ᱡᱚᱠᱷᱚᱱ ᱠᱤᱱ ᱫᱩᱲᱩᱵᱼᱟ, ᱡᱟᱦᱮᱨ ᱫᱟᱨᱮ ᱨᱚᱦᱚᱭᱟᱠᱤᱱ, ᱛᱚᱵᱮ ᱠᱤᱱ ᱫᱩᱲᱩᱵᱼᱟ᱾ ᱟᱪᱪᱷᱟ᱾ ᱛᱟᱦᱞᱮ ᱦᱟᱱᱮ ᱥᱮᱫᱟᱭ ᱨᱮ ᱡᱟᱦᱮᱨ ᱫᱟᱨᱮ ᱞᱟᱝ ᱨᱚᱦᱚᱭ ᱠᱟᱫᱟ, ᱛᱮᱦᱮᱧ ᱫᱚ ᱛᱟᱦᱞᱮ ᱪᱮᱫ ᱞᱟᱝ ᱛᱚᱞᱚᱜᱼᱟ? ᱱᱚᱣᱟ ᱜᱮ ᱟᱵᱚᱣᱟᱜ ᱵᱳᱭᱥᱤᱥᱴᱚ ᱠᱟᱱᱟ᱾ ᱚᱱᱟ ᱦᱚᱛᱮᱡ ᱛᱮ ᱟᱵᱚ ᱫᱚ ᱮᱴᱟᱜ ᱫᱷᱚᱨᱚᱢ ᱨᱮ ᱛᱟᱦᱮᱱ ᱵᱟᱭ ᱜᱟᱱᱚᱜᱼᱟ᱾ ᱟᱵᱚ ᱫᱚ ᱢᱤᱫᱴᱟᱝ ᱫᱚ ᱥᱟᱨᱱᱟ ᱫᱷᱚᱨᱚᱢ, ᱢᱤᱫᱴᱟᱝ ᱫᱚ ᱥᱟᱹᱨᱤ ᱫᱷᱚᱨᱚᱢ᱾ ᱱᱚᱣᱟ ᱥᱟᱵ ᱠᱟᱛᱮ ᱫᱚ ᱟᱵᱚᱣᱟᱜ ᱫᱚ ᱵᱟᱨᱭᱟ, ᱢᱤᱫᱴᱟᱝ ᱫᱚ ᱱᱩᱭᱟᱜ ᱥᱟᱹᱨᱤ ᱫᱷᱚᱨᱚᱢ ᱡᱟᱦᱮᱨ ᱫᱟᱨᱮ ᱵᱟᱵᱫᱷᱚᱱ, ᱟᱨ ᱢᱤᱫ ᱦᱚᱲ ᱞᱟᱹᱭᱟ ᱡᱮ ᱥᱟᱨᱱᱟ ᱫᱟᱨᱮ ᱵᱟᱵᱫᱷᱚᱱ, ᱱᱚᱣᱟ ᱠᱤ ᱦᱩᱭᱩᱜᱼᱟ? ᱵᱟᱝ ᱦᱩᱭᱩᱜᱼᱟ᱾ ᱮᱠᱫᱚᱢ᱾ ᱛᱚ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱟᱪᱪᱷᱟ᱾ ᱦᱮᱸ, ᱡᱟᱦᱟᱸ ᱠᱟᱛᱷᱟ ᱴᱷᱮᱱ ᱠᱩᱠᱞᱤ ᱛᱤᱸᱜᱩᱱ ᱠᱟᱱᱟ, ᱢᱟᱱᱮ ᱵᱟᱹᱨᱭᱟᱹᱛᱚᱜ ᱥᱮᱱ ᱠᱟᱛᱮ ᱚᱸᱰᱮ ᱡᱟᱦᱟᱸ ᱢᱟᱹᱡᱷᱤ ᱢᱩᱰᱩᱞᱚᱜ ᱵᱟᱭᱚᱜ ᱠᱟᱱᱟ ᱥᱮ ᱢᱟᱹᱡᱷᱤ ᱛᱚᱯᱚᱞᱚᱜ ᱠᱟᱱᱟ, ᱚᱸᱰᱮ ᱡᱮ ᱡᱟᱦᱮᱨ ᱫᱟᱨᱮ ᱨᱚᱦᱚᱭ ᱨᱮᱱᱟᱜ ᱠᱟᱛᱷᱟ ᱦᱩᱭᱩᱜ ᱠᱟᱱ ᱫᱚ, ᱚᱱᱟ ᱫᱚ ᱚᱠᱚᱭ ᱨᱚᱦᱚᱭ ᱛᱟᱵᱚᱱᱟᱭ ᱠᱷᱟᱡ ᱯᱳᱭᱞᱳ? ᱦᱮᱸ᱾ ᱪᱮᱫ ᱮᱢ ᱢᱮᱱᱫᱟ ᱜᱩᱨᱩ ᱵᱟᱵᱟ ᱠᱷᱟᱡ? ᱦᱮᱸ, ᱚᱱᱟ ᱫᱚ ᱡᱮᱦᱮᱛᱩ ᱟᱵᱚ ᱵᱟᱯᱞᱟᱜ ᱠᱚᱲᱟ ᱛᱚᱨᱚᱯ ᱨᱮᱱ ᱦᱮᱡ ᱟᱠᱟᱱᱟ ᱠᱩᱲᱤ ᱛᱚᱨᱚᱯ ᱨᱮᱱ ᱢᱟᱹᱡᱷᱤ ᱦᱟᱲᱟᱢ ᱴᱷᱮᱱ᱾ ᱱᱚᱣᱟ ᱰᱤ ᱵᱟᱲᱜᱮ ᱫᱚ ᱡᱟᱦᱟᱸᱭ ᱵᱟᱹᱦᱩ ᱠᱩᱲᱤ ᱥᱮ ᱠᱩᱲᱤ ᱛᱚᱨᱚᱯ ᱨᱮᱱᱟᱜ ᱠᱟᱱᱟ, ᱚᱱᱟ ᱠᱩᱲᱤ ᱛᱚᱨᱚᱯ ᱨᱮᱱ ᱡᱟᱦᱟᱸᱭ ᱢᱟᱹᱡᱷᱤ ᱦᱟᱲᱟᱢ ᱢᱮᱱᱟᱭᱟ, ᱩᱱᱤᱭᱟᱜ ᱜᱮ ᱡᱟᱦᱮᱨ ᱱᱚᱣᱟ ᱴᱷᱟᱶ ᱠᱟᱱᱟ᱾ ᱛᱟᱦᱞᱮ ᱡᱟᱦᱮᱨ ᱫᱟᱨᱮ ᱡᱟᱦᱟᱸᱭ ᱨᱚᱦᱚᱭ ᱫᱚᱭ, ᱚᱱᱟ ᱫᱚ ᱠᱩᱲᱤ ᱛᱚᱨᱚᱯ ᱨᱮᱱ ᱢᱟᱹᱡᱷᱤ ᱨᱚᱦᱚᱭᱟ᱾ ᱟᱨ ᱠᱚᱲᱟ ᱛᱚᱨᱚᱯ ᱨᱮᱱ ᱡᱟᱦᱟᱸᱭ ᱢᱟᱹᱡᱷᱤ ᱦᱟᱲᱟᱢᱮ ᱥᱮᱱ ᱟᱠᱟᱱ ᱫᱚ ᱵᱟᱹᱨᱭᱟᱹᱛᱚᱜ, ᱱᱩᱭᱮ ᱥᱳᱭ ᱵᱩᱞᱟᱹᱣᱟ᱾ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱟᱪᱪᱷᱟ, ᱮᱵᱟᱨ ᱱᱚᱰᱮ ᱚᱱᱟ ᱪᱟᱞ ᱪᱟᱯᱟᱞ ᱨᱮᱱᱟᱜ ᱠᱟᱛᱷᱟ, ᱟᱨ ᱱᱚᱰᱮ ᱡᱟᱦᱟᱸᱢ ᱢᱮᱱᱫᱟ, ᱪᱮᱫ ᱠᱤᱱ ᱢᱮᱱᱟ ᱠᱤᱱ ᱱᱚᱰᱮ ᱠᱟᱛᱷᱟ ᱨᱮᱫᱚ, ᱡᱟᱦᱟᱸ ᱦᱮᱸ, ᱱᱚᱣᱟ ᱫᱚ ᱛᱤᱱᱟᱹᱜ ᱯᱚᱭᱥᱟ ᱠᱚ ᱮᱢ ᱮᱫᱟ ᱚᱱᱟ ᱴᱷᱮᱱ ᱠᱷᱚᱱ? ᱦᱮᱸ, ᱱᱩᱭ ᱫᱚ ᱯᱳᱭᱞᱳ ᱡᱟᱦᱟᱸᱭ ᱠᱩᱲᱤ ᱛᱚᱨᱚᱯ ᱨᱮᱱ ᱢᱟᱹᱡᱷᱤ ᱦᱟᱲᱟᱢ, ᱩᱱᱤ ᱢᱤᱫᱴᱟᱝ ᱚᱱᱟ ᱛᱟᱦᱞᱮ ᱫᱚ ᱵᱟᱹᱴᱤ ᱠᱚ ᱵᱮᱱᱟᱣ ᱠᱟᱫᱟ, ᱵᱟᱨᱭᱟ ᱯᱟᱹᱴᱤ ᱨᱮᱱᱟᱜ ᱯᱷᱟᱸᱠ ᱠᱚ ᱵᱮᱱᱟᱣ ᱠᱟᱫᱟ᱾ ᱠᱚᱲᱟ ᱛᱚᱨᱚᱯ ᱠᱚ ᱫᱩᱲᱩᱵ ᱟᱠᱟᱱᱟ, ᱵᱟᱹᱨᱭᱟᱹᱛ ᱠᱚ ᱫᱩᱲᱩᱵ ᱟᱠᱟᱱᱟ ᱠᱚ, ᱢᱟᱹᱡᱷᱤ ᱦᱟᱲᱟᱢ ᱥᱚᱢᱮᱛ ᱚᱱᱟ ᱯᱚᱥᱪᱤᱢ ᱫᱷᱟᱨᱮ ᱨᱮ ᱯᱩᱵ ᱥᱮᱫ ᱠᱚ ᱥᱟᱢᱟᱝ ᱠᱟᱫᱟ᱾ ᱟᱨ ᱠᱩᱲᱤ ᱛᱚᱨᱚᱯ ᱨᱮᱱ ᱡᱟᱦᱟᱸᱭ ᱢᱟᱹᱡᱷᱤ ᱦᱟᱲᱟᱢ ᱟᱨ ᱩᱱᱠᱩ ᱠᱩᱲᱤ ᱨᱮᱱ ᱮᱸᱜᱟᱛ ᱟᱯᱟᱛ ᱛᱟᱠᱚ, ᱮᱸᱜᱟᱛ ᱠᱚᱫᱚ ᱠᱚ ᱫᱩᱲᱩᱵ ᱟᱠᱟᱱᱟ ᱠᱚ ᱫᱷᱟᱨᱮ ᱨᱮ᱾ ᱠᱩᱲᱤᱭᱟᱜ ᱚᱲᱟᱜ ᱨᱮ ᱦᱩᱭᱩᱜ ᱠᱟᱱᱟ, ᱢᱮᱱᱟᱜ ᱠᱚᱣᱟ, ᱥᱟᱺᱜᱤᱧ ᱨᱮ ᱢᱮᱱᱟᱜ ᱠᱚᱣᱟ, ᱥᱮ ᱠᱚᱲᱟ ᱦᱚᱯᱚᱱ ᱠᱚ ᱥᱟᱢᱟᱝ ᱠᱟᱱᱟ, ᱠᱩᱲᱤ ᱦᱚᱯᱚᱱ ᱫᱚ ᱵᱟᱠᱚ ᱥᱟᱢᱟᱝᱚᱜᱼᱟ᱾ ᱛᱟᱦᱚᱞᱮ ᱩᱱᱠᱩ ᱫᱚ ᱯᱚᱥᱪᱤᱢ ᱫᱷᱟᱨᱮ ᱥᱟᱢᱟᱝ ᱠᱟᱛᱮ ᱯᱩᱵ ᱫᱷᱟᱨᱮ ᱠᱚ ᱫᱩᱲᱩᱵ ᱟᱠᱟᱱᱟ᱾ ᱛᱟᱦᱚᱞᱮ ᱱᱩᱭ ᱱᱚᱛᱮ ᱠᱷᱚᱱᱟᱜ ᱢᱟᱹᱡᱷᱤ ᱦᱟᱲᱟᱢ ᱱᱩᱭ ᱞᱚᱴᱟ ᱫᱟᱜ ᱢᱤᱫᱴᱟᱝ ᱮ ᱟᱹᱜᱩᱭᱟ᱾ ᱠᱩᱲᱤ ᱛᱚᱨᱚᱯ ᱨᱮ ᱢᱟᱹᱡᱷᱤ ᱦᱟᱲᱟᱢ, ᱟᱭᱟᱜ ᱰᱤ ᱵᱟᱲᱜᱮ ᱠᱟᱱᱟ, ᱞᱚᱴᱟ ᱫᱟᱜ ᱫᱚ ᱢᱟᱹᱡᱷᱤ ᱦᱟᱲᱟᱢ ᱜᱮ ᱫᱚᱲᱚᱢᱟᱭ᱾ ᱫᱷᱟᱹᱨᱛᱤ ᱨᱮᱱᱟᱜ ᱟᱵᱚᱣᱟᱜ ᱥᱟᱹᱨᱤ ᱫᱷᱚᱨᱚᱢ ᱨᱮᱱᱟᱜ ᱡᱟᱦᱟᱸ ᱢᱟᱹᱡᱷᱤ ᱥᱤᱥᱴᱮᱢ ᱨᱮᱱᱟᱜ ᱡᱟᱦᱟᱸ ᱛᱤᱱᱟᱹᱜ ᱠᱟᱹᱢᱤ ᱦᱚᱨᱟ ᱢᱮᱱᱟᱜ ᱫᱚ, ᱞᱚᱴᱟ ᱫᱟᱜ ᱫᱚᱲᱚᱢ ᱨᱮᱱ ᱚᱛᱷᱚᱨᱤᱴᱤ ᱫᱚ ᱢᱟᱹᱡᱷᱤ ᱦᱟᱲᱟᱢ ᱠᱟᱱᱟᱭ᱾ ᱯᱟᱨᱜᱟᱱᱟ ᱵᱟᱵᱟ ᱫᱚ ᱞᱚᱴᱟ ᱫᱟᱜ ᱵᱟᱭ ᱫᱚᱲᱚᱢ ᱫᱟᱲᱮᱭᱟᱜᱼᱟ᱾ ᱟᱪᱪᱷᱟ᱾ ᱯᱟᱨᱜᱟᱱᱟ ᱵᱤᱪᱟᱹᱨ ᱨᱮ ᱛᱟᱦᱮᱱ ᱨᱮᱦᱚᱸ ᱢᱟᱹᱡᱷᱤ ᱦᱟᱲᱟᱢᱟᱜ ᱢᱟᱹᱡᱷᱤ ᱥᱟᱵ ᱠᱟᱛᱮ ᱢᱟᱹᱡᱷᱤ ᱦᱟᱲᱟᱢ ᱞᱚᱴᱟ ᱫᱟᱜ ᱮ ᱫᱚᱲᱚᱢᱟ᱾ ᱛᱟᱦᱚᱞᱮ ᱱᱚᱣᱟ ᱨᱮ ᱩᱱᱤ ᱞᱚᱴᱟ ᱫᱟᱜ ᱫᱚᱲᱚᱢ ᱠᱟᱛᱮ ᱫᱚᱲᱚᱢᱟᱭ, ᱡᱚᱦᱟᱨ ᱡᱚᱝᱟ ᱠᱤᱱ᱾ ᱵᱟᱨᱭᱟ ᱛᱤ ᱥᱟᱵ ᱠᱟᱛᱮ ᱵᱟᱱᱟ ᱦᱚᱲ ᱠᱤᱱ ᱡᱚᱦᱟᱨᱟᱱᱟ᱾ ᱥᱚᱢᱟᱱ ᱥᱚᱢᱟᱱ ᱜᱮ ᱠᱤᱱ ᱛᱤ ᱥᱟᱵ ᱠᱟᱛᱮ ᱦᱟᱱᱟ ᱱᱚᱣᱟ ᱞᱚᱴᱟ, ᱦᱟᱱᱟ ᱞᱚᱴᱟ ᱡᱚᱦᱟᱨᱟᱱᱟ ᱠᱤᱱ᱾ ᱠᱩᱲᱤ ᱛᱚᱨᱚᱯ ᱨᱮᱱ ᱡᱟᱦᱟᱸᱭ ᱢᱟᱹᱡᱷᱤ ᱵᱟᱵᱟ, ᱩᱱᱤ ᱢᱤᱫᱴᱟᱝ ᱥᱟᱨᱡᱚᱢ ᱥᱟᱠᱟᱢ ᱨᱮ ᱚᱱᱟ ᱯᱩᱵ ᱥᱮᱫ ᱵᱷᱤᱴᱩᱣᱟᱹᱜ ᱠᱟᱛᱮ ᱫᱚᱦᱚᱭᱟᱭ᱾ ᱱᱚᱰᱮ 1 ᱴᱟᱠᱟ ᱮᱢ ᱠᱟᱛᱮ, 16 ᱟᱱᱟᱭ ᱠᱟᱹᱣᱰᱤ, 1 ᱴᱟᱠᱟᱭ ᱮᱢᱟ᱾ ᱩᱱᱤ ᱢᱮᱱᱟᱭ ᱡᱮ ᱚᱱᱟ ᱦᱟᱥᱟ ᱨᱮ ᱞᱚᱴᱟ ᱴᱷᱮᱱᱮ ᱫᱚᱦᱚᱭᱟ ᱡᱮ ᱡᱟᱦᱮᱨ ᱫᱟᱨᱮ ᱵᱟᱯᱫᱷᱚᱱ᱾ ᱪᱮᱫᱟᱜ ᱡᱟᱦᱮᱨ ᱫᱟᱨᱮ ᱵᱚᱱ ᱢᱮᱛᱟᱜᱼᱟ ᱚᱱᱟ ᱫᱚ? ᱡᱟᱦᱮᱨ ᱫᱟᱨᱮ ᱫᱚ, ᱡᱟᱦᱮᱨ ᱜᱮ ᱦᱩᱭᱩᱜ ᱠᱟᱱ ᱛᱟᱦᱮᱱᱟ ᱟᱵᱚ ᱥᱟᱹᱨᱤ ᱫᱷᱚᱨᱚᱢ ᱨᱮᱱᱟᱜ, ᱥᱟᱱᱛᱟᱲ ᱡᱟᱹᱛᱤᱭᱟᱜ ᱥᱚᱢᱟᱡᱽ ᱨᱮᱱᱟᱜ ᱫᱷᱚᱨᱚᱢ ᱠᱷᱩᱱᱴᱤ ᱠᱟᱱᱟ᱾ ᱚᱱᱟ ᱠᱷᱩᱱᱴᱤ ᱛᱮ ᱡᱷᱚᱛᱚ ᱦᱚᱲ ᱜᱮ ᱛᱚᱯᱚᱞ ᱢᱮᱱᱟᱜ ᱵᱚᱱᱟ᱾ ᱮᱢᱚᱱ ᱢᱤᱫᱴᱟᱝ ᱦᱚᱲ ᱵᱟᱹᱱᱩᱭᱟ ᱡᱟᱦᱟᱸᱭ ᱠᱷᱩᱱᱴᱤ ᱵᱮᱜᱚᱨ ᱫᱚ ᱚᱠᱚᱭ ᱦᱚᱸ ᱵᱟᱹᱱᱩᱜ ᱵᱚᱱᱟ᱾ ᱚᱱᱟᱜᱮ ᱟᱵᱚ ᱫᱚ ᱫᱷᱚᱨᱚᱢ ᱠᱷᱩᱱᱴᱤ ᱠᱟᱱᱟ, ᱚᱱᱟᱛᱮ ᱡᱟᱦᱮᱨ ᱫᱟᱨᱮ ᱠᱚ ᱢᱮᱱᱟ᱾ ᱟᱵᱚ ᱡᱟᱦᱮᱨ ᱫᱟᱨᱮ ᱪᱮᱫ ᱠᱟᱱᱟ? ᱟᱵᱚ ᱡᱟᱦᱮᱨ ᱛᱷᱟᱱ ᱢᱮᱱᱟᱜᱼᱟ, ᱥᱟᱹᱨᱤ ᱥᱟᱨᱡᱚᱢ ᱫᱟᱨᱮ ᱢᱮᱱᱟᱜᱼᱟ, ᱚᱱᱟ ᱡᱟᱦᱮᱨ ᱫᱟᱨᱮ ᱠᱟᱱᱟ᱾ ᱛᱟᱦᱚᱞᱮ ᱩᱱᱤ ᱚᱱᱟ ᱡᱟᱦᱮᱨ ᱫᱟᱨᱮ ᱚᱱᱟ ᱞᱟᱹᱜᱤᱫ ᱛᱮᱠᱚ ᱞᱟᱹᱭᱟ, ᱚᱱᱟ ᱨᱮᱜᱮ ᱵᱚᱱ ᱛᱚᱞ ᱟᱠᱟᱱᱟ ᱵᱚᱱ᱾ ᱟᱨ ᱱᱚᱛᱮ ᱠᱚᱲᱟ ᱛᱚᱨᱚᱯ ᱨᱮᱱ ᱡᱟᱦᱟᱸᱭ ᱢᱟᱹᱡᱷᱤ ᱦᱟᱲᱟᱢ, ᱱᱩᱭ ᱟᱨᱚ ᱢᱮᱱ ᱠᱮᱫᱟ, ᱟᱨᱚ ᱚᱱᱟ ᱟᱨ ᱢᱤᱫᱴᱟᱝ ᱥᱟᱨᱡᱚᱢ ᱥᱟᱠᱟᱢ ᱨᱮ ᱩᱱᱤ 1 ᱴᱟᱠᱟᱭ ᱮᱢ ᱠᱟᱫ ᱠᱷᱟᱱ ᱩᱱᱤ 2 ᱴᱟᱠᱟᱭ ᱮᱢᱟ᱾ ᱛᱟᱦᱚᱞᱮ ᱩᱱᱤ ᱟᱨᱚ ᱚᱱᱟ ᱯᱟᱥ ᱨᱮ ᱫᱚᱦᱚ ᱠᱟᱛᱮ ᱢᱮᱱ ᱠᱮᱫᱟᱭ ᱡᱮ ᱡᱟᱦᱮᱨ ᱫᱟᱨᱮ ᱥᱚᱭ ᱵᱩᱞᱟᱹᱣ ᱵᱟᱯᱫᱷᱚᱱ᱾ ᱟᱪᱪᱷᱟ᱾ ᱟᱫᱚ ᱚᱱᱟ ᱵᱟᱱᱟᱨ ᱴᱟᱠᱟ ᱠᱚ ᱢᱤᱫᱴᱷᱮᱱ ᱵᱟᱨᱭᱟ ᱥᱟᱨᱡᱚᱢ ᱥᱟᱠᱟᱢ ᱠᱚ ᱫᱚᱦᱚ ᱠᱟᱛᱮ ᱚᱱᱟ ᱴᱟᱠᱟ ᱪᱚᱴ ᱨᱮᱠᱚ ᱫᱚᱦᱚᱭ ᱛᱮ ᱵᱟᱨ ᱦᱚᱲ ᱥᱟᱵ ᱠᱟᱛᱮ ᱠᱤᱱ ᱡᱚᱦᱟᱨ ᱡᱚᱝᱟ, ᱡᱟᱦᱮᱨ ᱫᱟᱨᱮ ᱨᱚᱦᱚᱭᱮᱱᱟ᱾ ᱱᱚᱜᱼᱚᱭ ᱡᱮ ᱡᱟᱦᱮᱨ ᱫᱟᱨᱮ ᱠᱚ ᱨᱚᱦᱚᱭᱮᱫ ᱫᱚ, ᱱᱚᱜᱼᱚ ᱱᱚᱣᱟ ᱜᱮᱠᱚ ᱡᱮ ᱢᱟᱹᱡᱷᱤ ᱛᱚᱞᱯᱚᱱᱟ ᱛᱚᱯᱚᱞ ᱫᱚᱠᱚ ᱞᱟᱹᱭᱟ᱾ ᱦᱚᱲ ᱠᱚ ᱞᱟᱹᱭᱟ, "ᱢᱟᱹᱡᱷᱤ ᱞᱟᱝ ᱛᱚᱯᱚᱞ ᱟᱠᱟᱱᱟ᱾" ᱢᱟᱹᱡᱷᱤ ᱛᱚᱯᱚᱞ ᱢᱟᱱᱮ ᱪᱮᱫ? ᱡᱟᱦᱮᱨ ᱫᱟᱨᱮ ᱨᱮ ᱪᱮᱫ ᱨᱮᱢ ᱛᱚᱯᱚᱞᱚᱜᱼᱟ? ᱢᱤᱫᱴᱟᱝ ᱠᱷᱩᱱᱴᱤ ᱨᱮᱢ ᱛᱚᱯᱚᱞᱚᱜᱼᱟ, ᱛᱚ ᱵᱟᱠᱷᱟᱱ ᱪᱮᱫ ᱨᱮᱢ ᱛᱚᱞᱚᱜᱼᱟ? ᱟᱵᱚ ᱡᱟᱦᱟᱸᱭ ᱜᱮ ᱢᱤᱫᱴᱟᱝ, ᱡᱷᱚᱛᱚ ᱦᱚᱲᱟᱜ ᱜᱮ ᱢᱤᱫᱴᱟᱝ ᱠᱷᱩᱱᱴᱤ ᱢᱮᱱᱟᱜᱼᱟ᱾ ᱟᱵᱚ ᱰᱟᱹᱝᱨᱤ ᱡᱟᱦᱟᱸᱭ ᱚᱲᱟᱜ ᱢᱮᱱᱟᱭ ᱛᱟᱵᱚᱱᱟ, ᱩᱱᱤᱭᱟᱜ ᱠᱷᱩᱱᱴᱤ ᱢᱮᱱᱟᱜᱼᱟ᱾ ᱡᱟᱦᱟᱸᱭ ᱟᱵᱚ ᱜᱟᱹᱭ ᱢᱮᱱᱟᱭᱟ, ᱩᱱᱤᱭᱟᱜ ᱠᱷᱩᱱᱴᱤ ᱢᱮᱱᱟᱜᱼᱟ᱾ ᱜᱚᱲᱟ ᱨᱮᱱᱟᱜ ᱡᱷᱚᱛᱚ ᱦᱚᱲᱟᱜ ᱠᱷᱩᱱᱴᱤ᱾ ᱛᱟᱦᱚᱞᱮ ᱚᱱᱟ ᱠᱷᱩᱱᱴᱤ ᱦᱩᱭᱩᱜ ᱠᱟᱱᱟ, ᱟᱵᱚ ᱡᱟᱦᱮᱨ ᱫᱟᱨᱮ ᱦᱩᱭᱩᱜ ᱠᱟᱱᱟ ᱫᱷᱚᱨᱚᱢ ᱠᱷᱩᱱᱴᱤ ᱠᱟᱱᱟ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ᱾ ᱮᱠᱫᱚᱢ᱾ ᱚᱱᱟᱛᱮ ᱱᱚᱣᱟ ᱮᱵᱟᱨ ᱱᱚᱰᱮ ᱠᱟᱛᱷᱟ ᱡᱟᱦᱟᱸᱢ ᱢᱮᱱ ᱠᱮᱫ ᱛᱟᱵᱚᱱᱟ, ᱱᱤᱛᱚᱝ ᱡᱟᱦᱟᱸ ᱢᱤᱫᱴᱮᱱ ᱠᱩᱠᱞᱤ ᱨᱟᱠᱟᱵ ᱠᱟᱱᱟ, ᱟᱢ ᱡᱟᱦᱟᱸ ᱞᱟᱹᱭ ᱟᱹᱜᱩ ᱟᱠᱟᱫ ᱛᱟᱵᱚᱱᱟ, ᱥᱟᱱᱛᱟᱲ ᱡᱟᱹᱛᱤᱭᱟᱜ ᱫᱚ ᱥᱟᱹᱨᱤ ᱫᱷᱚᱨᱚᱢ, ᱥᱟᱱᱛᱟᱲ ᱡᱟᱹᱛᱤᱭᱟᱜ ᱫᱚ ᱥᱟᱹᱨᱤ ᱫᱷᱚᱨᱚᱢ᱾ ᱮᱵᱟᱨ ᱟᱵᱚ ᱠᱚ ᱛᱟᱞᱟᱨᱮ, ᱟᱵᱚ ᱮᱴᱟᱜ ᱟᱹᱫᱤᱵᱟᱹᱥᱤ ᱢᱚᱫᱽᱫᱷᱮ 700ᱴᱤ ᱞᱮᱠᱟ ᱡᱟᱹᱛᱤ ᱢᱮᱱᱟᱜ ᱵᱚᱱᱟ᱾ ᱟᱹᱫᱤᱵᱟᱹᱥᱤ ᱢᱩᱫᱽᱨᱮ ᱛᱟᱨ ᱢᱚᱫᱽᱫᱷᱮ ᱠᱟᱱᱟ ᱥᱟᱱᱛᱟᱞ᱾ ᱮᱴᱟᱜ ᱟᱹᱫᱤᱵᱟᱹᱥᱤ ᱫᱚ ᱧᱩᱛᱩᱢ ᱵᱟᱹᱧ ᱞᱟᱹᱭᱟ, ᱥᱩᱫᱷᱩ ᱞᱟᱹᱭ ᱢᱩᱱᱰᱟ ᱠᱚ ᱥᱟᱞᱟᱜ᱾ ᱮᱵᱟᱨ ᱡᱩᱫᱤ ᱢᱤᱫᱴᱮᱱ ᱡᱩᱫᱤ ᱫᱷᱚᱨᱚᱢ ᱚᱠᱚᱭ ᱠᱚᱫᱚ ᱠᱟᱹᱴᱤᱡ ᱠᱚ ᱞᱟᱹᱭ ᱞᱟᱹᱜᱤᱫᱚᱜ ᱠᱟᱱ ᱛᱟᱦᱮᱸᱫ ᱟᱹᱫᱤᱵᱟᱹᱥᱤ ᱥᱮ ᱥᱟᱨᱱᱟ, ᱟᱹᱫᱤᱵᱟᱹᱥᱤ ᱵᱟᱫ ᱠᱟᱛᱮ ᱟᱹᱫᱤᱵᱟᱹᱥᱤ ᱫᱷᱚᱨᱚᱢ, ᱥᱟᱨᱱᱟ ᱫᱷᱚᱨᱚᱢ ᱡᱩᱫᱤ ᱵᱚᱱ ᱞᱟᱹᱭᱚᱜ ᱠᱷᱟᱱ, ᱱᱚᱰᱮ ᱡᱩᱫᱤ ᱢᱩᱱᱰᱟᱹ ᱠᱚ ᱥᱟᱞᱟᱜ ᱡᱩᱫᱤ ᱵᱟᱯᱞᱟ ᱵᱚᱱ ᱫᱩᱲᱩᱵᱼᱟ, ᱱᱚᱜᱼᱚᱭ ᱡᱩᱫᱤ ᱯᱩᱵ ᱱᱟᱠᱷᱟ, ᱯᱚᱥᱪᱤᱢ ᱱᱟᱠᱷᱟ, ᱩᱱᱠᱩ ᱫᱚ ᱡᱟᱦᱮᱨ ᱫᱟᱨᱮ ᱠᱚ ᱞᱟᱹᱭᱟ ᱥᱟᱹᱨᱤ ᱫᱷᱚᱨᱚᱢ᱾ ᱠᱟᱛᱷᱟ ᱨᱮᱱᱟᱜ ᱡᱩᱫᱤ ᱫᱷᱚᱨᱚᱢ ᱡᱩᱫᱤ ᱢᱤᱫᱴᱮᱱ ᱜᱮ ᱠᱷᱟᱱ, ᱠᱟᱛᱷᱟ ᱨᱮᱱᱟᱜ ᱫᱚ ᱥᱟᱹᱨᱤ ᱫᱷᱚᱨᱚᱢ ᱫᱚ ᱵᱟᱹᱧ ᱞᱟᱹᱭᱟ, ᱥᱟᱨᱱᱟ ᱫᱷᱚᱨᱚᱢ ᱜᱮ ᱠᱟᱛᱷᱟ᱾ ᱡᱩᱫᱤ ᱢᱮᱱ ᱠᱟᱛᱮ ᱚᱸᱰᱮ ᱡᱚᱠᱷᱚᱱ ᱛᱚᱯᱚᱞ ᱡᱚᱠᱷᱚᱡ, ᱦᱟᱹᱱᱤ ᱢᱟ ᱥᱟᱨᱱᱟ ᱛᱷᱟᱱ ᱨᱮ ᱵᱚᱸᱜᱟ ᱵᱩᱨᱩᱜᱼᱟᱭ ᱢᱩᱱᱰᱟ ᱠᱚ, ᱟᱨ ᱟᱵᱚ ᱢᱟ ᱥᱟᱹᱨᱤ ᱫᱷᱚᱨᱚᱢ᱾ ᱟᱨ ᱡᱩᱫᱤ ᱢᱤᱫᱴᱮᱱ ᱜᱮ ᱡᱩᱫᱤ ᱫᱷᱚᱨᱚᱢ ᱦᱩᱭ ᱠᱚᱜ ᱛᱟᱵᱚᱱᱟ, ᱥᱮ ᱡᱟᱦᱟᱸ ᱵᱷᱚᱸᱡᱽ ᱫᱤᱥᱚᱢ ᱯᱚᱭᱨᱟᱱᱤ ᱥᱚᱨᱮᱱᱟᱜ ᱠᱟᱛᱷᱟ, ᱯᱚᱭᱨᱟᱱᱤ ᱥᱚᱨᱮᱱ ᱡᱚᱠᱷᱚᱱ ᱡᱟᱢᱟᱭ ᱩᱪᱟᱹᱲᱚᱜ ᱠᱟᱱᱟᱭ, ᱥᱚᱢᱵᱷᱚᱵᱚᱛᱚ ᱯᱚᱭᱨᱟᱱᱤ ᱥᱚᱨᱮᱱ ᱚᱸᱰᱮ ᱫᱤᱥᱚᱢ ᱦᱚᱲ ᱠᱚ ᱡᱟᱣᱨᱟ ᱟᱠᱟᱱᱟ, ᱢᱟᱹᱡᱷᱤ ᱵᱟᱵᱟ ᱠᱚ ᱡᱟᱣᱨᱟ ᱟᱠᱟᱱᱟ, ᱵᱟᱭᱨᱮ ᱢᱟᱹᱡᱷᱤ ᱵᱟᱵᱟ ᱴᱷᱮᱱ ᱜᱮ ᱚᱸᱰᱮ ᱠᱩᱠᱞᱤ ᱫᱚᱦᱚᱭᱮᱫᱟᱭ, ᱤᱧ ᱫᱚ ᱟᱵᱚᱣᱟᱜ ᱫᱷᱚᱨᱚᱢ ᱫᱚ ᱢᱤᱫ ᱜᱮᱛᱟ ᱵᱚᱱᱟ, ᱯᱚᱭᱨᱟᱱᱤ ᱥᱚᱨᱮᱱᱟᱜ ᱠᱟᱛᱷᱟ ᱞᱮᱠᱟᱛᱮ ᱥᱟᱨᱱᱟ ᱫᱷᱚᱨᱚᱢ ᱦᱚᱲ ᱠᱟᱱᱟ ᱵᱚᱱ, ᱛᱟᱦᱚᱞᱮ ᱤᱧ ᱢᱩᱱᱰᱟᱹ ᱠᱚᱴᱷᱮᱱ ᱪᱮᱫᱟᱜ ᱵᱟᱹᱧ ᱡᱟᱢᱟᱭ ᱫᱟᱲᱮᱭᱟᱜᱼᱟ? ᱟᱹᱰᱤ ᱢᱟᱨᱟᱝ ᱠᱩᱠᱞᱤ, ᱱᱚᱰᱮ ᱪᱮᱫ ᱮᱢ ᱢᱮᱱ ᱛᱟᱵᱚᱱᱟ ᱠᱷᱟᱱ? ᱦᱮᱸ, ᱠᱟᱛᱷᱟ ᱦᱩᱭᱩᱜ ᱠᱟᱱᱟ, ᱢᱟᱹᱱᱢᱤ ᱫᱚ ᱟᱵᱚ ᱫᱚ ᱡᱚᱛᱚ ᱜᱮ ᱵᱟᱨ ᱛᱤ ᱵᱟᱨ ᱡᱟᱸᱜᱟᱱ ᱦᱚᱲ ᱠᱟᱱ ᱜᱮᱭᱟᱵᱚᱱ, ᱢᱮᱱᱠᱷᱟᱱ ᱫᱷᱚᱨᱚᱢ ᱛᱮᱜᱮ ᱦᱚᱲ ᱫᱚᱵᱚᱱ ᱦᱟᱹᱴᱤᱧ ᱠᱟᱱᱟ᱾ ᱫᱷᱟᱹᱨᱛᱤ ᱨᱮ ᱡᱟᱦᱟᱸ ᱢᱤᱫᱴᱟᱝ ᱫᱷᱚᱨᱚᱢ ᱢᱮᱱᱟᱜᱼᱟ, ᱫᱷᱚᱨᱚᱢ ᱵᱮᱲᱦᱟᱭ ᱥᱚᱢᱟᱡᱽ ᱢᱮᱱᱟᱜᱼᱟ, ᱥᱚᱢᱟᱡᱽ ᱵᱮᱲᱦᱟᱭ ᱢᱟᱱᱣᱟ ᱢᱮᱱᱟᱜ ᱵᱚᱱᱟ᱾ ᱛᱟᱦᱚᱞᱮ ᱚᱱᱟ ᱞᱮᱠᱟ ᱛᱮᱜᱮ ᱟᱵᱚ ᱡᱩᱫᱤ ᱯᱚᱭᱨᱟᱱᱤ ᱥᱚᱨᱮᱱᱮ, ᱩᱱᱠᱩ ᱠᱚ ᱟᱠᱚ ᱚᱸᱰᱮᱱ ᱠᱚ ᱡᱟᱦᱟᱸᱭ ᱟᱵᱚ ᱦᱚᱲ ᱫᱚ, ᱵᱷᱚᱸᱡᱽ ᱫᱤᱥᱚᱢ ᱨᱮᱱ ᱦᱚᱲ ᱠᱚ ᱞᱟᱹᱭᱟ, "ᱟᱞᱮ ᱫᱚ ᱥᱟᱨᱱᱟ ᱫᱷᱚᱨᱚᱢ᱾" ᱠᱤᱪᱷᱩᱴᱟ, ᱦᱮᱸ, ᱠᱤᱪᱷᱩ ᱚᱝᱥᱚ ᱠᱚ ᱞᱟᱹᱭᱟ, ᱟᱨ ᱢᱮᱠᱥᱤᱢᱟᱢ ᱚᱝᱥᱚ ᱜᱮ ᱱᱤᱛᱚᱜ ᱥᱟᱹᱨᱤ ᱫᱷᱚᱨᱚᱢ ᱠᱚ ᱞᱟᱹᱭᱟ᱾ ᱠᱟᱨᱚᱱ ᱤᱧ ᱪᱟᱞᱟᱣ ᱱᱟᱹᱧ, ᱩᱲᱤᱥᱥᱟᱧ ᱪᱟᱞᱟᱣ ᱮᱱᱟ, ᱚᱸᱰᱮ ᱫᱚ ᱱᱩᱠᱩ ᱠᱚ ᱢᱮᱱᱫᱟ ᱟᱞᱮ ᱨᱮᱱ ᱢᱳᱨ ᱫᱮᱱ 50% ᱦᱚᱲ ᱜᱮ ᱟᱞᱮ ᱥᱟᱹᱨᱤ ᱫᱷᱚᱨᱚᱢ ᱦᱚᱲ ᱠᱟᱱᱟᱞᱮ᱾ ᱪᱮᱫᱟᱜ ᱥᱮ ᱤᱧ ᱴᱷᱮᱱ ᱦᱚᱸ ᱯᱷᱳᱱ ᱠᱟᱛᱮ ᱟᱹᱰᱤ ᱦᱚᱲ ᱱᱤᱭᱟᱹ ᱨᱚᱯᱚᱲ ᱠᱟᱫᱟ ᱠᱚ, ᱟᱞᱮ ᱥᱟᱹᱨᱤ ᱫᱷᱚᱨᱚᱢ ᱜᱮ ᱠᱤᱪᱷᱩ ᱫᱚᱞᱮ ᱢᱟᱱᱟᱣᱟ, ᱠᱤᱱᱛᱩ ᱵᱟᱞᱮ ᱞᱟᱹᱭ ᱫᱟᱲᱮᱭᱟᱜ ᱠᱟᱱᱟ᱾ ᱦᱳᱭ, ᱵᱟᱝ, ᱚᱱᱮ ᱚᱱᱠᱟᱱᱟᱜ ᱢᱤᱫᱴᱟᱝ ᱥᱮᱨᱣᱟ ᱡᱟᱦᱟᱸ ᱞᱮᱠᱟ ᱛᱮᱜᱮ ᱠᱚ ᱮᱛᱚᱢ ᱠᱟᱫᱟ ᱠᱚ᱾ ᱛᱟᱦᱚᱞᱮ ᱩᱱᱤ ᱯᱚᱨᱟᱭᱱᱤ ᱥᱚᱨᱮᱱ ᱡᱟᱦᱟᱸ ᱦᱚᱲ ᱠᱟᱱᱟᱭ, ᱱᱩᱭ ᱫᱚ ᱟᱠᱚ ᱥᱟᱨᱱᱟ ᱫᱷᱚᱨᱚᱢ ᱠᱟᱱᱟ ᱠᱚ᱾ ᱟᱨ ᱡᱟᱦᱟᱸᱭ ᱴᱷᱮᱱᱮ ᱡᱟᱶᱟᱭ ᱩᱪᱟᱹᱲ ᱮᱱᱟ, ᱥᱚᱢᱵᱷᱚᱵᱚᱛᱚ ᱞᱟᱲᱠᱟ ᱠᱚᱲᱟ ᱠᱟᱱᱟᱭ ᱪᱚ ᱢᱩᱸᱰᱟᱹ ᱠᱟᱱ ᱪᱚᱭ, ᱡᱟᱭᱦᱳᱠ, ᱩᱱᱤ ᱦᱚᱸ ᱥᱟᱨᱱᱟ ᱫᱷᱚᱨᱚᱢ ᱨᱮᱱ ᱠᱟᱱᱟᱭ᱾ ᱛᱟᱦᱚᱞᱮ ᱢᱩᱸᱰᱟᱹ ᱦᱚᱸ ᱥᱟᱨᱱᱟ ᱥᱮ ᱞᱟᱲᱠᱟ ᱦᱚᱸ ᱥᱟᱨᱱᱟ, ᱥᱟᱱᱛᱟᱲ ᱠᱚ ᱟᱵᱟᱨ ᱥᱟᱱᱛᱟᱲ ᱦᱚᱸ ᱥᱟᱨᱱᱟ᱾ ᱛᱟᱦᱚᱞᱮ ᱠᱷᱟᱱ ᱥᱟᱱᱛᱟᱲᱟᱜ ᱥᱟᱨᱱᱟ ᱠᱷᱟᱱ ᱫᱚ ᱩᱱᱤ ᱫᱚ ᱥᱚᱛᱚᱛ ᱠᱟᱛᱮ ᱜᱮ ᱢᱮᱱ ᱠᱟᱫᱟ ᱡᱮ ᱤᱧ ᱫᱚ ᱫᱷᱚᱨᱚᱢ ᱵᱟᱦᱮᱨ ᱫᱚ ᱵᱟᱹᱧ ᱠᱚᱨᱟᱣ ᱠᱟᱫᱟ, ᱴᱷᱤᱠ ᱜᱮᱭᱟ, ᱫᱷᱚᱨᱚᱢ ᱵᱟᱦᱮᱨ ᱫᱚ ᱵᱟᱹᱧ ᱥᱮᱱ ᱟᱠᱟᱱᱟ, ᱤᱧ ᱦᱚᱸ ᱥᱟᱨᱱᱟ ᱫᱷᱚᱨᱚᱢ ᱨᱮᱱ ᱠᱩᱲᱤ ᱜᱤᱫᱽᱨᱟᱹ ᱠᱟᱹᱱᱟᱹᱧ ᱟᱨ ᱩᱱᱤ ᱦᱚᱸ ᱥᱟᱨᱱᱟ ᱫᱷᱚᱨᱚᱢ ᱨᱮᱱ ᱜᱮ ᱠᱚᱲᱟ ᱜᱤᱫᱽᱨᱟᱹ ᱠᱟᱱᱟᱭ, ᱩᱱᱤ ᱴᱷᱮᱱᱤᱧ ᱜᱚᱝ ᱟᱠᱟᱱᱟ, ᱛᱟᱦᱚᱞᱮ ᱚᱠᱟᱴᱟᱜ ᱤᱧ ᱵᱟᱹᱲᱤᱡ ᱟᱠᱟᱫᱟ? ᱠᱟᱛᱷᱟ ᱫᱚ ᱱᱚᱣᱟ ᱠᱟᱱᱟ, ᱱᱚᱜᱼᱚᱭ ᱱᱚᱣᱟ ᱨᱮᱜᱮ ᱡᱮ ᱢᱤᱫᱴᱟᱝ ᱢᱤᱫᱴᱟᱝ ᱡᱟᱹᱛᱤᱭᱟᱜ ᱢᱤᱫᱴᱟᱝ ᱢᱟᱱᱮ ᱫᱷᱚᱨᱚᱢ ᱵᱮᱲᱦᱟᱭ ᱨᱮᱜᱮ ᱢᱮᱱᱟᱜ ᱵᱚᱱᱟ᱾ ᱟᱵᱚ ᱦᱚᱲ ᱫᱚ ᱥᱟᱹᱨᱤ ᱫᱷᱚᱨᱚᱢ ᱵᱮᱲᱦᱟᱭ ᱨᱮ ᱢᱮᱱᱟᱜ ᱵᱚᱱᱟ᱾ ᱱᱚᱣᱟ ᱫᱚ ᱟᱵᱚᱣᱟᱜ ᱱᱤᱡᱚᱥᱥᱚ ᱮᱠᱟᱱᱛᱚ ᱟᱯᱱᱟᱨᱟᱜ ᱫᱷᱚᱨᱚᱢ ᱠᱟᱱᱟ᱾ ᱟᱵᱟᱨ ᱚᱠᱚᱭ ᱠᱚᱫᱚ ᱥᱟᱨᱱᱟ ᱫᱷᱚᱨᱚᱢ ᱠᱚ ᱞᱟᱹᱭᱚᱜ ᱠᱟᱱᱟ᱾ ᱛᱟᱦᱚᱞᱮ ᱠᱷᱟᱱ ᱥᱟᱨᱱᱟ ᱫᱷᱚᱨᱚᱢ ᱡᱩᱫᱤ ᱡᱟᱦᱟᱸᱭ ᱠᱚ ᱢᱮᱱᱚᱜ ᱠᱟᱱ ᱠᱷᱟᱱ, ᱠᱳᱞᱠᱟᱛᱟ ᱨᱮ ᱢᱤᱴᱤᱝ ᱦᱩᱭ ᱞᱮᱱᱟ ᱡᱟᱫᱚᱵᱯᱩᱨ ᱤᱭᱩᱱᱤᱵᱷᱟᱨᱥᱤᱴᱤ ᱨᱮ, ᱚᱸᱰᱮ ᱩᱱᱤ ᱥᱩᱱᱟᱹᱨᱟᱢ ᱵᱟᱹᱵᱩᱭ ᱦᱮᱡ ᱞᱮᱱᱟᱭ, ᱥᱟᱞᱠᱷᱟᱱ ᱢᱩᱨᱢᱩ ᱨᱮᱱ ᱥᱚᱢᱵᱷᱚᱵᱚᱛᱚ ᱦᱚᱲᱮ ᱛᱟᱦᱮᱸ ᱠᱟᱱᱟ, ᱱᱮᱛᱟᱨ ᱫᱚ ᱠᱷᱩᱵ ᱮᱠᱴᱟ ᱵᱟᱭ ᱧᱮᱞᱚᱜ ᱠᱟᱱᱟ᱾ ᱚᱸᱰᱮ ᱤᱧ ᱥᱚᱸᱜᱮ ᱛᱚᱧᱪᱚᱠ ᱦᱩᱭ ᱞᱮᱱᱟ᱾ ᱩᱱ ᱥᱚᱢᱚᱭ ᱟᱵᱚ ᱛᱟᱦᱮᱸ ᱠᱟᱱ ᱜᱮᱭᱟ ᱫᱟᱜ ᱫᱚᱲᱚᱢ ᱟᱠᱟᱱ ᱱᱩᱭ ᱱᱤᱛᱭᱟᱱᱚᱱᱫᱚ ᱦᱮᱢᱵᱨᱚᱢᱮ ᱛᱟᱦᱮᱸ ᱠᱟᱱᱟ, ᱩᱱᱤ ᱯᱨᱮᱥᱟᱭᱤᱰ ᱦᱳᱵᱷᱟᱨ ᱞᱮᱫᱟ, ᱚᱱᱟ ᱢᱤᱴᱤᱝ ᱨᱮ ᱜᱟᱞᱢᱟᱨᱟᱣ ᱦᱩᱭ ᱞᱮᱱᱟ᱾ ᱛᱟᱦᱚᱞᱮ ᱚᱱᱮ ᱚᱱᱠᱟ ᱥᱟᱨᱱᱟ ᱫᱷᱚᱨᱚᱢ ᱩᱱᱠᱩ ᱠᱚ ᱥᱟᱣᱟᱞ ᱞᱮᱫᱟ ᱟᱨ ᱟᱞᱮ, ᱤᱧ ᱥᱟᱹᱨᱤ ᱫᱷᱚᱨᱚᱢᱤᱧ ᱥᱟᱣᱟᱞ ᱞᱮᱫᱟ᱾ ᱛᱚ ᱡᱟᱦᱟᱸᱭ ᱱᱤᱛᱭᱟᱱᱚᱱᱫᱚ ᱦᱮᱢᱵᱨᱚᱢ ᱫᱤᱥᱚᱢ ᱢᱟᱹᱡᱷᱤ ᱛᱟᱦᱮᱸ ᱠᱟᱱᱟ, ᱩᱱᱤ ᱥᱟᱹᱨᱤ ᱫᱷᱚᱨᱚᱢ ᱯᱚᱠᱠᱷᱮ ᱜᱮ ᱥᱚᱢᱚᱨᱛᱷᱚᱱ ᱠᱟᱛᱮ ᱢᱮᱱ ᱠᱮᱫᱟᱭ᱾ ᱛᱟᱦᱚᱞᱮ ᱩᱱᱨᱮ ᱩᱱᱤ ᱩᱱᱠᱩ ᱥᱚᱸᱜᱮ ᱟᱞᱮ ᱜᱟᱞᱢᱟᱨᱟᱣ ᱦᱩᱭ ᱞᱮᱱᱟ ᱡᱮ ᱟᱯᱮ ᱫᱚ ᱛᱟᱦᱚᱞᱮ ᱢᱩᱸᱰᱟᱹ ᱥᱚᱸᱜᱮ ᱯᱮ ᱯᱮᱲᱟᱜᱼᱟ ᱠᱤ? ᱟᱪᱪᱷᱟ᱾ ᱛᱟᱦᱚᱞᱮ ᱵᱟᱝ, ᱵᱟᱞᱮ ᱯᱮᱲᱟᱜᱼᱟ᱾ ᱪᱮᱫᱟᱜ ᱵᱟᱯᱮ ᱯᱮᱲᱟᱜᱼᱟ? ᱫᱷᱚᱨᱚᱢ ᱢᱤᱫᱴᱮᱱ ᱜᱮ ᱛᱟᱵᱚᱱᱟ᱾ ᱟᱯᱮ ᱦᱚᱸ ᱫᱷᱚᱨᱚᱢ ᱞᱟᱹᱭ ᱫᱟᱯᱮ ᱥᱟᱨᱱᱟ ᱫᱷᱚᱨᱚᱢ, ᱟᱨ ᱢᱩᱸᱰᱟᱹ ᱦᱚᱸ ᱥᱟᱨᱱᱟ ᱫᱷᱚᱨᱚᱢ, ᱛᱟᱦᱚᱞᱮ ᱫᱷᱚᱨᱚᱢ ᱢᱤᱫ ᱞᱮᱱᱠᱷᱟᱱ ᱪᱮᱫᱟᱜ ᱵᱟᱯᱮ ᱯᱮᱲᱟᱜᱼᱟ? ᱚᱱᱟ ᱠᱟᱛᱷᱟ ᱨᱮᱱᱟᱜ ᱡᱚᱵᱟᱵ ᱵᱟᱠᱚ ᱮᱢ ᱫᱟᱲᱮ ᱠᱟᱣᱫᱟ᱾ ᱟᱞᱮ ᱡᱟᱦᱟᱸᱭ ᱥᱟᱹᱨᱤ ᱫᱷᱚᱨᱚᱢ ᱦᱚᱲ ᱠᱚᱞᱮ ᱛᱟᱦᱮᱸ ᱠᱟᱱᱟ, ᱢᱮᱠᱥᱤᱢᱟᱢ ᱠᱚᱛᱮ ᱱᱩᱠᱩ ᱚᱱᱟ ᱠᱟᱛᱷᱟ ᱠᱚ ᱞᱟᱹᱭ ᱠᱮᱫᱟ, ᱢᱟᱱᱮ ᱡᱚᱵᱟᱵ ᱮᱢ ᱯᱮ ᱱᱚᱣᱟ ᱨᱮᱱᱟᱜ, ᱛᱟᱦᱚᱞᱮ ᱟᱯᱮᱭᱟᱜ ᱠᱟᱛᱷᱟ ᱟᱞᱮ ᱵᱟᱨᱮ, ᱦᱮᱸ, ᱟᱞᱮ ᱦᱚᱸᱞᱮ ᱥᱟᱨᱱᱟᱜᱼᱟ᱾ ᱛᱟᱦᱚᱞᱮ ᱢᱩᱸᱰᱟᱹ ᱞᱟᱲᱠᱟ ᱥᱚᱸᱜᱮ ᱟᱢᱟᱜ ᱡᱚᱠᱷᱚᱱ ᱵᱟᱯᱞᱟ ᱵᱟᱭ ᱜᱟᱱᱚᱜᱼᱟ, ᱛᱟᱦᱚᱞᱮ ᱟᱵᱚ ᱫᱚ ᱫᱷᱚᱨᱚᱢ ᱪᱤᱠᱟᱹᱛᱮ ᱢᱤᱫᱚᱜ ᱛᱟᱵᱚᱱᱟ? ᱫᱷᱚᱨᱚᱢ ᱫᱚ ᱵᱟᱝ ᱢᱤᱫᱚᱜ ᱛᱟᱵᱚᱱᱟ᱾ ᱚᱱᱟ ᱨᱮᱱᱟᱜ ᱫᱚ ᱡᱟᱭᱦᱳᱠ, ᱚᱱᱟ ᱠᱟᱛᱷᱟ ᱯᱨᱚᱥᱚᱝᱜ ᱜᱮᱞᱟᱝ ᱚᱨ ᱟᱫᱟ᱾ ᱛᱚ ᱠᱟᱛᱷᱟ ᱦᱩᱭᱩᱜ ᱠᱟᱱᱟ, ᱟᱵᱚ ᱡᱚᱠᱷᱚᱱ ᱢᱤᱫ ᱫᱷᱚᱨᱚᱢ ᱦᱚᱲ ᱜᱮ ᱟᱵᱚ, ᱩᱱᱤ ᱦᱚᱸ ᱥᱟᱹᱨᱤ ᱫᱷᱚᱨᱚᱢᱮ ᱞᱟᱹᱭᱟ, ᱡᱟᱦᱮᱨ ᱵᱚᱸᱜᱟᱭ ᱞᱟᱹᱭᱟ, ᱢᱤᱫᱴᱟᱝ ᱥᱟᱨᱱᱟ ᱫᱷᱚᱨᱚᱢ ᱦᱚᱲ ᱥᱚᱸᱜᱮ ᱟᱵᱚ ᱫᱚ ᱵᱟᱵᱚᱱ ᱵᱟᱯᱞᱟᱜᱼᱟ᱾ ᱚᱱᱟᱛᱮ ᱱᱚᱛᱮᱱᱟᱜ ᱟᱞᱮᱱ ᱡᱟᱦᱟᱸ ᱦᱚᱲ ᱠᱚ ᱞᱟᱹᱭᱟ, ᱡᱟᱦᱟᱸ ᱥᱟᱨᱱᱟ ᱯᱮ ᱞᱟᱹᱭᱟ, ᱟᱞᱮ ᱫᱚ ᱠᱩᱲᱤ ᱜᱤᱫᱽᱨᱟᱹ ᱵᱟᱞᱮ ᱟᱹᱜᱩ ᱠᱚᱣᱟ, ᱵᱟᱞᱮ ᱵᱟᱯᱞᱟᱜᱼᱟ᱾ ᱪᱮᱫᱟᱜ ᱢᱟ ᱟᱢᱮᱢ ᱞᱟᱹᱭᱟ ᱥᱟᱨᱱᱟ ᱥᱛᱷᱚᱞ ᱵᱟᱯᱫᱷᱚᱱ, ᱦᱮᱸ᱾ ᱟᱵᱟᱨ ᱤᱧ ᱞᱟᱹᱭᱟᱹᱧ ᱥᱟᱹᱨᱤ ᱫᱷᱚᱨᱚᱢ ᱡᱟᱦᱮᱨ ᱫᱟᱨᱮ ᱵᱟᱯᱫᱷᱚᱱ, ᱛᱚ ᱵᱟᱞᱟᱝ ᱠᱟᱹᱭᱡᱟᱹᱜᱼᱟ᱾ ᱛᱚ ᱚᱱᱟ ᱫᱚ ᱠᱟᱛᱷᱟ ᱞᱟᱦᱟ ᱠᱚᱵᱮ, ᱟᱞᱮ ᱪᱮᱫ ᱫᱷᱚᱨᱚᱢ ᱠᱟᱱᱟᱞᱮ? ᱚᱱᱠᱟ ᱢᱤᱫᱴᱟᱝ ᱯᱮᱲᱟ ᱥᱮ ᱟᱞᱮ ᱥᱟᱹᱜᱟᱹᱭ ᱨᱮᱱᱟᱜ ᱜᱟᱛᱮ ᱠᱚ ᱦᱩᱭ ᱞᱮᱱᱟ, ᱩᱱᱤ ᱚᱱᱟ ᱥᱟᱨᱱᱟ ᱫᱷᱚᱨᱚᱢ ᱦᱩᱭ ᱞᱮᱱᱟ, ᱵᱟᱝ, ᱟᱞᱮ ᱵᱟᱞᱮ ᱯᱮᱲᱟᱜᱼᱟ ᱟᱯᱮ ᱥᱚᱸᱜᱮ᱾ ᱩᱱᱠᱤᱱ ᱠᱩᱲᱤ ᱜᱤᱫᱽᱨᱟᱹ ᱟᱹᱠᱤᱱ ᱛᱮᱠᱤᱱ ᱦᱟᱯᱟᱛ ᱛᱟᱞᱟ, ᱵᱟᱝ, ᱟᱞᱮ ᱵᱟᱞᱮ ᱯᱮᱲᱟᱜᱼᱟ, ᱱᱚᱣᱟ ᱯᱮᱲᱟ ᱵᱟᱭ ᱜᱟᱱᱚᱜᱼᱟ᱾ ᱠᱟᱨᱚᱱ ᱚᱱᱟ ᱱᱤᱭᱟᱹ ᱚᱱᱠᱟᱱᱟᱜ ᱠᱟᱛᱷᱟ᱾ ᱛᱟᱦᱞᱮ ᱢᱤᱫᱴᱟᱝ ᱫᱷᱚᱨᱚᱢ, ᱟᱵᱚ ᱥᱟᱹᱨᱤ ᱫᱷᱚᱨᱚᱢ ᱦᱚᱲ ᱫᱚ ᱡᱟᱦᱮᱨ ᱵᱚᱸᱜᱟ ᱠᱟᱱᱟ ᱵᱚᱱ᱾ ᱴᱷᱤᱠ, ᱱᱚᱣᱟ ᱴᱷᱮᱱ ᱢᱤᱫᱴᱮᱱ ᱠᱟᱛᱷᱟᱧ ᱞᱟᱹᱭᱟ, ᱢᱟᱱᱮ ᱟᱵᱚᱣᱟᱜ ᱥᱟᱝᱥᱠᱨᱤᱛᱤᱠ ᱠᱟᱞᱪᱟᱨ ᱥᱮ ᱥᱮᱣᱨᱟ ᱢᱚᱫᱽᱫᱷᱮ ᱢᱤᱫᱴᱮᱱ ᱵᱟᱯᱞᱟ ᱢᱚᱫᱽᱫᱷᱮ ᱡᱮ ᱪᱮᱫ ᱠᱟᱹᱢᱤ ᱦᱩᱭᱩᱜ ᱠᱟᱱᱟ, ᱧᱮᱞ ᱛᱟᱵᱚᱱ ᱯᱮ᱾ ᱱᱚᱰᱮ ᱜᱩᱨᱩ ᱵᱟᱵᱟ ᱡᱟᱦᱟᱸᱭ ᱢᱮᱱᱫᱟᱭ, ᱢᱟᱱᱮ ᱪᱮ ᱟᱢ ᱠᱤᱱᱛᱩ ᱦᱤᱱᱫᱩ ᱫᱷᱚᱨᱚᱢ ᱨᱮᱱ ᱥᱮ ᱤᱥᱞᱟᱢ ᱫᱷᱚᱨᱚᱢ ᱥᱮ ᱤᱥᱟᱭ ᱫᱷᱚᱨᱚᱢ ᱨᱮᱱᱟᱜ ᱠᱟᱛᱷᱟ ᱵᱟᱭ ᱢᱮᱱ ᱫᱟᱲᱮᱭᱟᱜᱼᱟ, ᱡᱮ ᱡᱟᱦᱮᱨ ᱫᱟᱨᱮ ᱵᱟᱯᱫᱷᱚᱱ ᱵᱟᱭ ᱢᱮᱱ ᱫᱟᱲᱮᱭᱟᱜᱼᱟ᱾ ᱢᱟᱱᱮ ᱚᱠᱟ ᱴᱷᱮᱱ ᱟᱡ ᱠᱤᱱ ᱞᱚᱴᱟ ᱫᱟᱜ ᱫᱷᱚᱨᱚᱢ ᱠᱟᱛᱮ ᱠᱤᱱ ᱥᱚᱯᱚᱛ ᱠᱤᱨᱤᱭᱟᱹ ᱵᱟᱠᱚ ᱠᱤᱱ ᱦᱟᱛᱟᱣ ᱫᱟᱠᱤᱱ᱾ ᱛᱟᱭ ᱛᱚ᱾ ᱛᱟᱭ ᱛᱚ, ᱚᱱᱟ ᱟᱢ ᱡᱟᱦᱟᱸᱢ ᱞᱟᱹᱭ ᱠᱮᱫᱟ ᱥᱟᱨᱱᱟ ᱫᱷᱚᱨᱚᱢ ᱡᱩᱫᱤ ᱦᱩᱭ ᱠᱚᱜᱼᱟ, ᱛᱟᱦᱚᱞᱮ ᱩᱱᱤ ᱵᱟᱝ ᱯᱟᱱᱛᱮ ᱠᱚᱜ ᱠᱟᱛᱷᱟ᱾ ᱵᱟᱝ ᱯᱟᱱᱛᱮ᱾ ᱩᱱᱤ ᱡᱩᱫᱤ ᱞᱟᱹᱭᱟ ᱡᱟᱦᱮᱨ ᱫᱟᱨᱮ ᱵᱟᱯᱫᱷᱚᱱ, ᱡᱟᱦᱮᱨ ᱫᱟᱨᱮ ᱡᱟᱦᱟᱸᱭ ᱛᱟᱦᱮᱱ ᱫᱚ ᱵᱟᱭ ᱜᱚᱴᱟ ᱛᱟᱭ ᱥᱮ ᱚᱱᱟ ᱧᱩᱛᱩᱢ ᱛᱮ ᱥᱚᱯᱚᱛ ᱵᱟᱭ ᱦᱟᱛᱟᱣᱟ ᱡᱟᱦᱟᱸᱭ ᱛᱚ᱾ ᱵᱟᱭ ᱦᱟᱛᱟᱣᱟ᱾ ᱛᱮᱦᱮᱧ ᱡᱮᱢᱚᱱ ᱟᱵᱚ ᱠᱟᱛᱷᱟ ᱨᱮᱱᱟᱜ ᱠᱟᱛᱷᱟ ᱞᱮ ᱢᱤᱫᱴᱮᱱ ᱟᱵᱚ ᱵᱟᱸᱠᱩᱲᱟ ᱨᱮ ᱢᱤᱫᱴᱮᱱ MLA ᱱᱤᱛᱚᱝ ᱡᱟᱦᱟᱸᱭ 2026 ᱨᱮ ᱨᱟᱱᱤᱝ ᱢᱤᱫᱴᱮᱱ ᱥᱚᱨᱠᱟᱨᱮᱫ ᱠᱟᱱᱟᱭ, ᱩᱱᱤ ᱰᱟᱭᱨᱮᱠᱴ ᱥᱟᱹᱨᱤ ᱫᱷᱚᱨᱚᱢ ᱤᱫᱤ ᱠᱟᱛᱮ ᱠᱤᱨᱤᱭᱟᱹᱭ ᱟᱛᱟᱝ ᱠᱮᱫ ᱛᱟᱵᱚᱱᱟ᱾ ᱠᱷᱩᱵ ᱢᱤᱫᱴᱮᱱ ᱱᱚᱰᱮ ᱡᱩᱫᱤ ᱞᱟᱹᱭᱟᱹᱜ ᱠᱟᱱᱟ ᱞᱟᱝ, ᱡᱩᱫᱤ ᱫᱷᱚᱨᱚᱢ ᱫᱟᱨᱟᱭ ᱛᱮ ᱠᱟᱹᱢᱤ ᱠᱟᱱᱟᱢ ᱥᱮ ᱵᱤᱱᱛᱤᱭᱮᱫᱟᱢ, ᱪᱮᱫ ᱛᱮ ᱧᱩᱛᱩᱢ ᱠᱟᱹᱴᱤᱡ ᱤᱧ ᱦᱤᱲᱤᱧ ᱠᱮᱫ ᱛᱟᱭᱟ ᱠᱷᱟᱡ, ᱩᱱᱤ MLA ᱟᱵᱚ ᱥᱟᱱᱛᱟᱲ ᱛᱮ ᱢᱟᱱᱮ ᱥᱟᱹᱨᱤ ᱫᱷᱚᱨᱚᱢ ᱵᱚᱸᱜᱟ ᱵᱩᱨᱩ ᱧᱩᱛᱩᱢ ᱠᱟᱛᱮ ᱠᱤᱨᱤᱭᱟᱹᱧ ᱦᱟᱛᱟᱣ ᱮᱫᱟ᱾ ᱱᱚᱜᱼᱚᱭ ᱡᱮ ᱢᱤᱫᱴᱮᱱ ᱢᱟᱱᱮ ᱱᱩᱱ ᱢᱟᱨᱟᱝ ᱥᱴᱮᱡᱽ ᱨᱮ 2026 ᱱᱩᱱ ᱢᱟᱨᱟᱝ ᱢᱤᱫᱴᱮᱱ ᱜᱚᱵᱷᱢᱮᱱᱴ ᱡᱟ ᱠᱮᱱᱫᱨᱚ ᱥᱚᱨᱠᱟᱨ ᱢᱮᱱᱟᱜᱼᱟ, ᱨᱟᱡᱽᱡᱚ ᱥᱚᱨᱠᱟᱨ ᱚᱱᱠᱟ ᱦᱮᱡ ᱠᱟᱱᱟ, ᱚᱱᱟ ᱥᱟᱹᱨᱤ ᱫᱷᱚᱨᱚᱢ ᱱᱚᱜᱼᱚᱭ ᱡᱮ ᱢᱤᱫᱴᱮᱱ ᱠᱤᱨᱤᱭᱟᱹ ᱟᱛᱟᱝ, ᱚᱸᱰᱮ ᱦᱚᱸ ᱚᱱᱟ ᱡᱟᱦᱮᱨ ᱫᱟᱨᱮ ᱨᱩᱭ ᱠᱟᱛᱮ ᱩᱱᱤ ᱫᱚ ᱡᱟᱦᱮᱨ ᱫᱟᱨᱮ ᱵᱟᱯᱫᱷᱚᱱ, ᱩᱱᱤ ᱫᱚ ᱡᱟᱦᱮᱨ ᱫᱟᱨᱮ ᱥᱚᱭᱵᱩᱞᱚ ᱵᱟᱯᱫᱷᱚᱱ, ᱢᱟᱱᱮ ᱡᱟᱦᱟᱸ ᱡᱟᱦᱮᱨ ᱛᱷᱟᱱ ᱛᱟᱵᱚᱱ ᱚᱱᱟᱜᱮ ᱜᱚᱰ ᱡᱚᱦᱟᱨᱟᱜ ᱠᱟᱱᱟᱭ, ᱜᱚᱰ ᱥᱚᱭᱵᱩᱞᱚ ᱡᱚᱦᱟᱨᱟᱜ ᱠᱟᱱᱟᱭ᱾ ᱢᱟ ᱞᱟᱹᱭ ᱫᱟᱢ ᱡᱟᱦᱟᱸ ᱞᱟᱹᱭ ᱛᱟᱦᱮᱸᱫ ᱵᱟᱝ? ᱦᱮᱸ, ᱛᱟᱦᱞᱮ ᱱᱚᱜᱼᱚ ᱱᱚᱝᱠᱟ ᱟᱵᱚ ᱵᱟᱨᱭᱟ ᱢᱟᱹᱡᱷᱤ ᱟᱹᱠᱤᱱ ᱡᱟᱦᱮᱨ ᱫᱟᱨᱮ ᱨᱚᱦᱚᱭ ᱠᱟᱛᱮ, ᱟᱹᱠᱤᱱ ᱥᱟᱹᱨᱤ ᱫᱷᱚᱨᱚᱢ ᱨᱮᱱ ᱢᱟᱹᱡᱷᱤ ᱛᱚᱯᱚᱞ ᱠᱟᱛᱮ ᱯᱷᱟᱨ ᱯᱩᱛᱤ ᱠᱤᱱ ᱨᱟᱹᱯᱩᱫᱟ, ᱠᱟᱛᱷᱟ ᱠᱤᱱ ᱜᱟᱞᱢᱟᱨᱟᱣᱟ᱾